ᱜᱮᱭᱟ, ᱟᱫᱚ ᱢᱟᱱᱟ ᱦᱩᱭᱩᱜᱼᱟ ᱚᱸᱰᱮ ᱦᱚᱸ᱾ ᱟᱫᱚ ᱟᱹᱰᱤ ᱥᱚᱢᱚᱭ ᱱᱚᱝᱠᱟᱜ ᱠᱟᱱᱟ ᱛᱚ, ᱡᱟᱦᱟᱸᱭ ᱱᱩᱭ ᱵᱷᱟᱥᱠᱚᱨᱮ ᱞᱟᱹᱭᱮᱜᱼᱟ, ᱱᱩᱭ ᱫᱚ ᱩᱱᱟᱹᱜ ᱟᱵᱚᱣᱟᱜ ᱠᱚᱱᱥᱮᱯᱴ ᱠᱞᱟᱨᱤᱴᱤ, ᱡᱟᱦᱟᱱ ᱡᱤᱱᱤᱥ ᱜᱮ ᱵᱮᱢᱟᱨᱤ ᱪᱮᱫ ᱠᱟᱱᱟ ᱚᱱᱟ ᱵᱩᱡᱷᱟᱹᱣ ᱦᱩᱭᱩᱜᱼᱟ᱾ ᱟᱫᱚ ᱱᱩᱭ ᱫᱚ ᱵᱟᱨ ᱵᱟᱨᱮ ᱢᱮᱱᱮ ᱚᱞᱪᱤᱠᱤ ᱠᱚ ᱪᱮᱫ ᱢᱟ, ᱚᱞᱪᱤᱠᱤ ᱪᱮᱫ ᱣᱟᱞᱟ ᱢᱟᱠᱚ ᱯᱮᱨᱮᱡ ᱟᱠᱟᱱᱟ, ᱩᱱᱠᱩ ᱢᱟ ᱦᱟᱺᱰᱤ ᱜᱮ ᱵᱟᱠᱚ ᱵᱟᱹᱜᱤᱭᱟᱜᱼᱟ᱾ ᱨᱩᱢᱩᱜ ᱵᱩᱞᱩᱜ ᱰᱟᱸᱰᱚᱢ ᱵᱟᱨᱚᱱ ᱰᱟᱹᱱ ᱯᱟᱱᱛᱮ ᱣᱟᱞᱟ ᱡᱮᱛᱮ ᱚᱞᱪᱤᱠᱤ ᱣᱟᱞᱟ ᱠᱟᱱᱟ᱾ ᱚᱱᱟ ᱢᱮᱱᱛᱮ ᱯᱨᱚᱵᱞᱮᱢ ᱫᱚ ᱚᱱᱟ ᱫᱚ ᱵᱟᱝ ᱠᱟᱱᱟ, ᱟᱨ ᱥᱚᱞᱤᱭᱩᱥᱚᱱ ᱦᱚᱸ ᱚᱱᱟ ᱫᱚ ᱵᱟᱝ ᱠᱟᱱᱟ᱾ ᱴᱷᱤᱠ ᱜᱮᱭᱟ, ᱢᱟ ᱱᱟᱦᱟᱜ ᱨᱚᱵᱤᱱ ᱥᱟᱞᱟᱜ ᱵᱚ ᱜᱟᱞᱢᱟᱨᱟᱣᱟ᱾ ᱫᱮᱠᱷᱚ, ᱤᱧ ᱛᱟᱵᱚ ᱛᱷᱚᱲᱟ ᱱᱚᱣᱟ ᱡᱟᱸᱜᱤᱯᱟᱲᱟ ᱵᱞᱚᱠ ᱨᱮᱭᱟᱜ ᱵᱮᱠᱜᱨᱟᱣᱩᱱᱰ ᱨᱮ ᱢᱤᱫ ᱵᱟᱨ ᱠᱟᱛᱷᱟ ᱢᱮᱱ ᱥᱟᱱᱟᱧᱟ᱾ ᱟᱵᱚᱣᱟᱜ ᱵᱤᱜᱤᱱᱤᱝ ᱯᱷᱚᱨᱢᱩᱞᱟ ᱵᱩᱡᱷᱟᱹᱣ ᱫᱚᱨᱠᱟᱨ᱾ ᱯᱷᱚᱨᱢᱩᱞᱟ ᱫᱚ ᱱᱚᱣᱟ ᱠᱟᱱᱟ ᱡᱮ ᱟᱵᱚ ᱵᱚ ᱟᱹᱫᱤᱵᱟᱹᱥᱤ ᱠᱟᱱᱟ᱾ ᱵᱷᱟᱨᱚᱛ ᱡᱟᱠᱟᱛ ᱫᱷᱟᱹᱨᱛᱤ ᱜᱚᱴᱟ ᱠᱚ ᱯᱚᱥᱲᱟᱭᱮᱫ ᱠᱚᱣᱟ, ᱟᱵᱚᱣᱟᱜ ᱡᱮᱛᱮᱭᱟᱜ ᱠᱚ ᱨᱮᱡ ᱵᱚᱱ ᱠᱟᱱᱟ᱾ ᱟᱨ ᱚᱱᱟ ᱞᱟᱹᱜᱤᱫ ᱛᱮᱫᱚ ᱟᱵᱚ ᱜᱮ ᱫᱚᱥᱤᱫᱟᱨ ᱠᱟᱱᱟ ᱵᱚ, ᱠᱟᱨᱚᱱ ᱟᱵᱚ ᱡᱩᱢᱤᱫ ᱵᱟᱹᱱᱩᱜ ᱠᱚᱣᱟ᱾ ᱱᱚᱜᱼᱚ ᱱᱚᱣᱟ ᱠᱟᱱᱟ ᱯᱟᱹᱦᱤᱞᱟ ᱯᱚᱭᱮᱱᱴ᱾ ᱟᱢ ᱡᱩᱢᱤᱫ ᱵᱟᱢ ᱛᱟᱦᱮᱱ ᱠᱷᱟᱱ ᱟᱢᱟᱜ ᱥᱚᱢᱟᱡᱽ ᱵᱟᱢ ᱵᱟᱧᱪᱟᱣ ᱫᱟᱲᱮᱭᱟᱜᱼᱟ᱾ ᱟᱨ ᱥᱚᱢᱟᱡᱽ ᱢᱟᱱᱮ ᱫᱚ ᱪᱮᱫ? ᱦᱟᱥᱟ ᱵᱷᱟᱥᱟ ᱡᱟᱹᱛᱤ ᱫᱷᱚᱨᱚᱢ ᱠᱚ ᱵᱟᱧᱪᱟᱣ᱾ ᱟᱨ ᱡᱩᱢᱤᱫ ᱪᱮᱫᱟᱜ ᱵᱟᱭ ᱦᱩᱭᱩᱜ ᱠᱟᱱᱟ? ᱠᱟᱨᱚᱱ ᱟᱵᱚ ᱥᱟᱸᱜᱮ ᱦᱚᱲ ᱢᱟᱨᱮ ᱩᱭᱦᱟᱹᱨ ᱢᱟᱨᱮ ᱰᱟᱦᱟᱨ ᱨᱮᱵᱚ ᱡᱷᱟᱹᱞᱤ ᱛᱷᱟᱹᱞᱤ ᱟᱠᱟᱱᱟ᱾ ᱢᱟᱨᱮ ᱩᱭᱦᱟᱹᱨ ᱢᱟᱱᱮ ᱟᱵᱚ ᱫᱚ ᱥᱮᱫᱟᱭ ᱞᱮᱠᱟ ᱜᱮᱵᱚ ᱛᱟᱦᱮᱱᱟ, ᱟᱵᱚ ᱫᱚ ᱵᱟᱵᱚ ᱨᱟᱡᱽᱱᱤᱛᱤᱭᱟ᱾ ᱟᱨ ᱢᱟᱨᱮ ᱰᱟᱦᱟᱨ ᱢᱟᱱᱮ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ, ᱦᱤᱥᱟᱹ ᱥᱩᱭᱟᱹ, ᱵᱷᱳᱴ ᱠᱤᱨᱤᱧ ᱟᱹᱠᱷᱨᱤᱧ, XYZ᱾ ᱛᱚ ᱵᱟᱢ ᱡᱩᱢᱤᱫᱚᱜ ᱠᱷᱟᱱ ᱚᱫᱷᱤᱠᱟᱨ ᱵᱟᱢ ᱡᱤᱛᱠᱟᱹᱨ ᱫᱟᱲᱮᱭᱟᱜᱼᱟ᱾ ᱟᱨ ᱡᱩᱫᱤ ᱵᱟᱹᱲᱤᱡᱟᱜ ᱵᱟᱢ ᱵᱟᱹᱜᱤᱭᱟ, ᱵᱮᱥᱟᱜ ᱵᱟᱢ ᱟᱯᱱᱟᱨᱟ, ᱤᱱᱟᱹ ᱠᱷᱟᱱ ᱦᱚᱸ ᱵᱟᱢ ᱡᱩᱢᱤᱫ ᱫᱟᱲᱮᱭᱟᱜᱼᱟ᱾ ᱱᱚᱜᱼᱚ ᱱᱚᱣᱟ ᱯᱮᱭᱟ ᱡᱤᱱᱤᱥ, ᱡᱩᱢᱤᱫ, ᱚᱫᱷᱤᱠᱟᱨ ᱟᱨ ᱥᱩᱫᱷᱟᱹᱨ᱾ ᱵᱩᱡᱷᱟᱹᱣᱟ, ᱵᱟᱠᱷᱟᱱ ᱵᱟᱵᱚ ᱵᱩᱡᱷᱟᱹᱣ ᱠᱚᱣᱟ, ᱛᱟᱵ ᱛᱟᱠ ᱫᱚ ᱦᱚᱲ ᱪᱮᱫᱟᱜ ᱦᱟᱺᱰᱤ ᱵᱟᱹᱜᱤᱭᱟᱭ? ᱩᱱᱤ ᱵᱩᱡᱷᱟᱹᱣ ᱦᱩᱭᱩᱜᱼᱟ ᱥᱮ, ᱦᱟᱺᱰᱤ ᱵᱟᱢ ᱵᱟᱹᱜᱤ ᱞᱮᱠᱷᱟᱱ ᱵᱟᱢ ᱡᱩᱢᱤᱫ ᱫᱟᱲᱮᱭᱟᱜᱼᱟ, ᱵᱚᱦᱚᱜ ᱞᱚ ᱠᱚᱜᱼᱟ᱾ ᱟᱨ ᱱᱤᱛ ᱱᱩᱭ ᱦᱚᱸᱭ ᱞᱟᱹᱭ ᱠᱮᱜᱼᱟ, ᱯᱤᱞᱪᱩ ᱦᱟᱲᱟᱢ ᱯᱤᱞᱪᱩ ᱵᱩᱰᱷᱤᱭᱟᱜ ᱠᱚ ᱢᱮᱱᱮᱜᱼᱟ ᱦᱟᱺᱰᱤ᱾ ᱟᱫᱚ ᱦᱚᱞᱟ ᱢᱟᱦᱫᱮᱨ ᱦᱚᱧ ᱞᱟᱹᱭ ᱞᱟᱜᱼᱟ ᱡᱮ ᱵᱚᱲᱟᱢ ᱵᱞᱚᱠ, ᱯᱩᱨᱵᱤ ᱥᱤᱝᱵᱷᱩᱢ ᱡᱤᱞᱟᱹ ᱨᱤᱱᱤᱡ ᱢᱤᱫᱴᱟᱝ ᱢᱟᱦᱟᱵᱤᱨ ᱢᱩᱨᱢᱩ, 90 ᱥᱟᱞ ᱜᱟᱱ ᱩᱢᱮᱨ ᱦᱚᱲᱮ ᱢᱮᱱ ᱠᱮᱜᱼᱟ, ᱟᱨᱮ ᱯᱤᱞᱪᱩ ᱦᱟᱲᱟᱢ ᱯᱤᱞᱪᱩ ᱵᱩᱰᱷᱤ ᱫᱚ ᱦᱟᱺᱰᱤ ᱠᱤᱱ ᱵᱮᱱᱟᱣ ᱞᱟᱜᱼᱟ, ᱧᱩ ᱦᱚᱪᱚ ᱠᱮᱫ ᱠᱚᱣᱟ ᱠᱤᱱ ᱵᱚᱭᱦᱟ ᱵᱩᱦᱤᱱ ᱵᱟᱯᱞᱟᱜ ᱞᱟᱹᱜᱤᱫ᱾ ᱟᱫᱚ ᱱᱤᱛ ᱡᱟᱦᱟᱸᱭ ᱠᱚ ᱯᱤᱞᱪᱩ ᱦᱟᱲᱟᱢ ᱯᱤᱞᱪᱩ ᱵᱩᱰᱷᱤᱭᱟᱜ ᱧᱩᱛᱩᱢ ᱢᱮᱱ ᱠᱟᱛᱮ ᱦᱟᱺᱰᱤ ᱵᱚ ᱢᱮᱱᱮᱜᱼᱟ, ᱛᱚ ᱵᱚᱭᱦᱟ ᱵᱩᱦᱤᱱ ᱪᱮᱫᱟᱜ ᱵᱟᱠᱚ ᱵᱟᱯᱞᱟᱜ ᱠᱟᱱᱟ? ᱚᱱᱟ ᱢᱟ ᱵᱩᱞᱩᱜ ᱞᱟᱹᱜᱤᱫ ᱠᱤᱱ ᱧᱩ ᱦᱚᱪᱚ ᱞᱮᱫ ᱠᱚᱣᱟ, ᱦᱚᱥ ᱦᱚᱲᱟᱜ ᱪᱟᱵᱟᱜ ᱢᱟ᱾ ᱟᱫᱚ ᱱᱤᱛ ᱦᱚᱸ ᱡᱩᱫᱤ ᱦᱚᱥ ᱪᱟᱵᱟ ᱨᱮᱜᱮ ᱵᱚ ᱛᱟᱦᱮᱱᱟ, ᱦᱟᱺᱰᱤ ᱦᱟᱺᱰᱤᱭᱟᱵᱚ, ᱱᱚᱣᱟ ᱠᱚᱫᱚ ᱟᱹᱰᱤ ᱢᱟᱱᱮ ᱢᱩᱨᱩᱠ ᱫᱚᱥᱟ, ᱢᱩᱨᱩᱠ ᱵᱩᱫᱷᱤ᱾ ᱴᱷᱤᱠ ᱜᱮᱭᱟ ᱢᱟ᱾ ᱡᱮ ᱟᱵᱚ ᱥᱟᱢᱟᱝ ᱨᱮ ᱱᱤᱛ ᱡᱷᱟᱲᱠᱷᱚᱸᱰ ᱨᱮ ᱥᱟᱱᱛᱟᱞᱤ ᱨᱟᱡᱽ ᱵᱷᱟᱥᱟ ᱵᱮᱱᱟᱣ ᱨᱮᱭᱟᱜ ᱡᱟᱦᱟᱸ ᱟᱵᱚᱣᱟᱜ ᱴᱟᱨᱜᱮᱴ ᱟᱨ ᱫᱤᱥᱚᱢ ᱨᱮ ᱫᱷᱟᱹᱨᱛᱤ ᱨᱮ ᱥᱟᱨᱱᱟ ᱫᱷᱚᱨᱚᱢ ᱠᱳᱰ ᱢᱟᱱᱚᱛ ᱨᱮᱭᱟᱜ ᱴᱟᱨᱜᱮᱴ, ᱱᱚᱣᱟ ᱠᱤᱱ ᱴᱟᱨᱜᱮᱴ ᱨᱟᱸᱪᱤ ᱪᱚᱞᱚ ᱫᱤᱞᱞᱤ ᱪᱚᱞᱚ ᱞᱟᱹᱜᱤᱫ ᱥᱳᱥᱟᱞ ᱢᱤᱰᱤᱭᱟ, ᱠᱷᱚᱵᱚᱨ ᱠᱟᱜᱚᱡᱽ ᱠᱚᱨᱮᱛᱮ ᱱᱚᱣᱟᱛᱮ ᱠᱟᱹᱡ ᱠᱟᱹᱡ ᱯᱟᱥᱱᱟᱜ ᱠᱟᱱ ᱜᱮᱭᱟ᱾ ᱞᱮᱠᱤᱱ ᱤᱧ ᱟᱨ ᱢᱮᱰᱟᱢ ᱞᱤᱧ ᱰᱤᱥᱟᱭᱤᱰ ᱠᱮᱜᱼᱟ ᱡᱮ ᱯᱟᱸᱪ ᱨᱟᱡᱽ ᱨᱮ ᱟᱨ ᱢᱤᱫ ᱫᱷᱟᱣ ᱫᱟᱬᱟᱱᱟ, ᱡᱚᱱᱚᱥᱚᱵᱷᱟ ᱠᱟᱛᱮ ᱥᱟᱸᱜᱮ ᱦᱚᱲ ᱱᱚᱣᱟ ᱠᱟᱛᱷᱟ ᱞᱟᱹᱭ ᱟᱠᱚᱣᱟ᱾ ᱟᱫᱚ 5 ᱢᱟᱨᱪ ᱠᱷᱚᱡ ᱱᱚᱣᱟ ᱠᱟᱨᱡᱚᱠᱨᱚᱢ ᱱᱟᱦᱟᱜ ᱵᱷᱚᱜᱽᱱᱟᱰᱤ ᱟᱹᱛᱩ ᱵᱤᱨ ᱵᱟᱱᱴᱟ ᱥᱤᱫᱩ ᱢᱩᱨᱢᱩ ᱛᱮᱠᱚᱣᱟᱜ, ᱚᱸᱰᱮ ᱠᱷᱚᱡ ᱵᱚ ᱮᱦᱚᱵᱮᱜᱼᱟ᱾ ᱢᱤᱫ ᱫᱷᱟᱣ 30 ᱡᱩᱱ 2000 ᱥᱟᱞ ᱥᱟᱱᱛᱟᱞᱤ ᱵᱷᱟᱥᱟ ᱢᱳᱨᱪᱟ ᱵᱮᱱᱟᱨ ᱟᱱᱰᱟᱨ ᱨᱮ ᱤᱧᱟᱹᱜ ᱟᱹᱭᱩᱨ ᱛᱮ 5000 ᱜᱟᱱ ᱦᱚᱲ ᱚᱸᱰᱮ ᱡᱟᱣᱨᱟ ᱞᱮᱱᱟ᱾ ᱟᱨ 30 ᱡᱩᱱ 2000 ᱥᱟᱞ ᱨᱮ ᱥᱚᱯᱚᱛ ᱦᱟᱛᱟᱣ ᱞᱟᱜᱼᱟ, ᱠᱤᱨᱤᱭᱟᱹ ᱦᱟᱛᱟᱣ ᱦᱩᱭ ᱞᱮᱱᱟ ᱡᱮ ᱢᱟ ᱵᱤᱨ ᱵᱟᱱᱴᱟ ᱠᱚ, ᱟᱯᱮᱭᱟᱜ ᱢᱟᱭᱟᱝ ᱞᱤᱸᱜᱤ ᱟᱠᱟᱱ ᱦᱟᱥᱟ ᱪᱩᱯᱩᱫ ᱠᱟᱛᱮ ᱟᱞᱮ ᱠᱤᱨᱤᱭᱟᱹ ᱞᱮ ᱦᱟᱛᱟᱣᱮᱜᱼᱟ, ᱟᱯᱮ ᱟᱞᱮ ᱟᱥᱤᱨᱵᱟᱫᱽ ᱮᱢᱟᱞᱮ ᱯᱮ ᱡᱮᱢᱚᱱ ᱥᱟᱱᱛᱟᱞᱤ ᱯᱟᱹᱨᱥᱤ ᱮᱭᱤᱴ ᱥᱤᱰᱩᱞ ᱨᱮ ᱟᱹᱜᱩ ᱦᱚᱪᱚᱜ ᱢᱟ, ᱟᱨ ᱚᱱᱟ ᱵᱚ ᱡᱤᱛᱠᱟᱹᱨ ᱠᱮᱜᱼᱟ᱾ ᱟᱫᱚ ᱱᱤᱭᱟᱹ ᱫᱷᱟᱣ ᱦᱚᱸ ᱱᱚᱣᱟ ᱩᱭᱦᱟᱹᱨ ᱵᱤᱪᱟᱹᱨ ᱥᱟᱢᱟᱝ ᱠᱟᱛᱮ ᱵᱷᱚᱜᱽᱱᱟᱰᱤ ᱨᱮ 5 ᱢᱟᱨᱪ ᱡᱟᱣᱨᱟᱜ ᱨᱮᱭᱟᱜ ᱠᱟᱛᱷᱟ, ᱟᱨᱦᱚᱸ ᱡᱟᱦᱟᱸ ᱛᱤᱱᱟᱹᱜ ᱜᱮ ᱦᱚᱲ ᱵᱚ ᱡᱟᱣᱨᱟᱜᱼᱟ, ᱟᱨ ᱢᱤᱫ ᱫᱷᱟᱣ ᱚᱱᱟ ᱟᱥᱟ ᱪᱩᱯᱩᱫ ᱠᱟᱛᱮ ᱵᱤᱨ ᱵᱟᱱᱴᱟ ᱠᱚ ᱩᱭᱦᱟᱹᱨ ᱠᱟᱛᱮ ᱟᱥᱤᱨᱵᱟᱫᱽ ᱵᱚ ᱦᱟᱛᱟᱣᱟ ᱡᱮ ᱢᱟ ᱱᱤᱭᱟᱹ ᱫᱷᱟᱣ ᱱᱚᱣᱟ ᱥᱟᱱᱛᱟᱞᱤ ᱯᱟᱹᱨᱥᱤ ᱡᱷᱟᱲᱠᱷᱚᱸᱰ ᱨᱟᱡᱽ ᱯᱟᱹᱨᱥᱤ ᱵᱮᱱᱟᱜ ᱢᱟ ᱟᱨ ᱥᱟᱨᱱᱟ ᱫᱷᱚᱨᱚᱢ ᱦᱚᱸ ᱵᱷᱟᱨᱚᱛ ᱥᱚᱨᱠᱟᱨᱮ ᱢᱟᱱᱟᱣ ᱵᱟᱛᱟᱣ ᱢᱟ᱾ ᱛᱚ 5 ᱛᱟᱹᱨᱤᱠᱷ ᱚᱸᱰᱮ ᱦᱩᱭᱩᱜᱼᱟ ᱵᱷᱚᱜᱽᱱᱟᱰᱤ ᱨᱮ, ᱥᱟᱦᱮᱵᱽᱜᱚᱸᱡᱽ ᱡᱤᱞᱟᱹ᱾ 6 ᱛᱟᱹᱨᱤᱠᱷ ᱫᱚ ᱯᱟᱹᱠᱩᱲ ᱡᱤᱞᱟᱹ ᱨᱮᱭᱟᱜ ᱢᱟᱦᱮᱥᱯᱩᱨ ᱵᱞᱚᱠ ᱨᱮ ᱯᱨᱚᱥᱛᱟᱵᱤᱛ ᱟᱠᱟᱱᱟ᱾ ᱯᱷᱤᱨ 7 ᱛᱟᱹᱨᱤᱠᱷ ᱫᱚ ᱫᱩᱢᱠᱟᱹ ᱡᱤᱞᱟᱹ ᱨᱮᱭᱟᱜ ᱫᱩᱢᱠᱟᱹ ᱨᱮᱭᱟᱜ ᱜᱟᱱᱫᱷᱤ ᱢᱚᱭᱫᱟᱱ ᱨᱮ᱾ 8 ᱛᱟᱹᱨᱤᱠᱷ ᱫᱚ ᱫᱷᱟᱱᱵᱟᱫᱽ ᱡᱤᱞᱟᱹ ᱨᱮ ᱡᱟᱦᱟᱸ ᱨᱮᱜᱮ ᱱᱟᱦᱟᱜ᱾ 9 ᱛᱟᱹᱨᱤᱠᱷ ᱨᱟᱢᱜᱚᱲ ᱡᱤᱞᱟᱹ ᱟᱨ 10 ᱛᱟᱹᱨᱤᱠᱷ ᱵᱳᱠᱟᱨᱳ ᱡᱤᱞᱟᱹ᱾ ᱤᱱᱟᱹ ᱛᱟᱭᱚᱢ ᱫᱚ 11-12 ᱛᱟᱹᱨᱤᱠᱷ ᱫᱚ ᱟᱹᱞᱤᱧ ᱡᱟᱢᱥᱮᱫᱽᱯᱩᱨ ᱞᱤᱧ ᱛᱟᱦᱮᱱᱟ᱾ ᱟᱨ ᱡᱩᱫᱤ ᱳᱰᱤᱥᱟ ᱨᱮ ᱯᱩᱱᱭᱟᱹ ᱡᱳᱱ ᱢᱮᱱᱟᱜᱼᱟ, 13, 14, 15, 16 ᱫᱚ ᱟᱠᱚ ᱠᱚ ᱰᱤᱥᱟᱭᱤᱰᱟ ᱦᱩᱱᱟᱹᱝ ᱚᱠᱟ ᱚᱠᱟᱨᱮ ᱦᱩᱭᱩᱜᱼᱟ᱾ ᱛᱚ ᱱᱤᱱᱟᱹᱜ ᱦᱟᱹᱵᱤᱡ ᱜᱮ ᱱᱤᱛ ᱫᱚ ᱯᱨᱳᱜᱨᱟᱢ ᱛᱟᱭ ᱠᱟᱱᱟ᱾ ᱤᱱᱟᱹ ᱵᱟᱫ 16 ᱛᱟᱹᱨᱤᱠᱷ ᱯᱚᱨᱮ ᱫᱚ ᱢᱟᱲᱟᱝ ᱦᱩᱜᱽᱞᱤ ᱡᱳᱱ ᱨᱮ ᱯᱮ ᱴᱷᱮᱱ, ᱯᱮᱭᱟ ᱡᱤᱞᱟᱹ ᱨᱮ ᱢᱤᱴᱤᱝ ᱦᱩᱭᱩᱜᱼᱟ᱾ ᱤᱱᱟᱹ ᱵᱟᱫ ᱢᱟᱞᱫᱟ ᱡᱳᱱ ᱨᱮᱦᱚᱸ ᱯᱮ ᱴᱷᱮᱱ, ᱯᱮᱭᱟ ᱡᱤᱞᱟᱹ ᱨᱮ, ᱟᱨ ᱤᱱᱟᱹ ᱛᱟᱭᱚᱢ ᱟᱥᱟᱢ ᱨᱮᱭᱟᱜ ᱠᱚᱠᱲᱟᱡᱷᱟᱲ ᱡᱤᱞᱟᱹ ᱨᱮ ᱠᱟᱨᱤᱜᱟᱸᱣ ᱢᱮᱱᱛᱮ ᱢᱤᱫᱴᱟᱝ ᱡᱟᱭᱜᱟ ᱢᱮᱱᱟᱜᱼᱟ᱾ ᱟᱨ ᱚᱸᱰᱮ ᱠᱷᱚᱱ ᱨᱩᱣᱟᱹᱲ ᱡᱚᱦᱚᱜ ᱡᱟᱞᱯᱟᱭᱜᱩᱲᱤ, ᱱᱤᱭᱩ ᱟᱞᱤᱯᱩᱨᱫᱩᱣᱟᱨ, ᱠᱟᱞᱤᱢᱯᱚᱝ, ᱚᱱᱟ ᱡᱤᱞᱟᱹ ᱠᱚᱨᱮᱱᱟᱜ ᱡᱟᱦᱟᱸ ᱨᱮ ᱢᱤᱫᱴᱷᱮᱱ, ᱟᱨ ᱤᱱᱟᱹ ᱛᱟᱭᱚᱢ ᱵᱤᱦᱟᱨ ᱨᱮᱭᱟᱜ ᱠᱤᱥᱟᱱᱜᱚᱸᱡᱽ, ᱤᱱᱟᱹ ᱛᱟᱭᱚᱢ ᱫᱚᱞᱤᱧ ᱨᱩᱣᱟᱹᱲᱟ᱾ ᱟᱨ ᱤᱱᱟᱹ ᱛᱟᱭᱚᱢ ᱜᱮ ᱯᱟᱞᱮ ᱯᱩᱨᱩᱞᱤᱭᱟᱹ ᱡᱳᱱ ᱨᱮᱭᱟᱜ ᱯᱩᱱᱭᱟᱹ ᱡᱤᱞᱟᱹ ᱨᱮ ᱯᱩᱱᱭᱟᱹ ᱥᱚᱵᱷᱟ ᱵᱚ ᱦᱩᱭ ᱫᱟᱲᱮᱭᱟᱜᱼᱟ᱾ ᱟᱫᱚ ᱱᱩᱠᱩ ᱩᱲᱤᱥᱥᱟ ᱣᱟᱞᱟ ᱦᱩᱱᱟᱹᱝ ᱵᱟᱝ ᱦᱩᱭ ᱠᱟᱛᱮ ᱵᱟᱝᱜᱟᱞ ᱨᱮ ᱚᱱᱟ ᱛᱟᱹᱨᱤᱠᱷ ᱞᱤᱧ ᱮᱢ ᱫᱟᱲᱮᱭᱟᱫᱟ, ᱞᱮᱠᱤᱱ ᱵᱟᱝᱜᱟᱞ ᱨᱮ 7 ᱛᱟᱹᱨᱤᱠᱷ ᱠᱷᱚᱱ 16 ᱛᱟᱹᱨᱤᱠᱷ ᱦᱟᱹᱵᱤᱡ ᱯᱚᱨᱤᱠᱠᱷᱟ ᱠᱚ ᱦᱩᱭᱩᱜᱼᱟ᱾ ᱟᱫᱚ ᱡᱚᱱᱚᱥᱚᱵᱷᱟ ᱠᱚᱨᱮᱱᱟᱜ ᱯᱟᱨᱢᱤᱥᱚᱱ ᱠᱚᱢᱤᱥᱚᱱ ᱠᱚ ᱵᱟᱠᱚ ᱮᱢᱚᱜᱼᱟ᱾ ᱟᱫᱚ ᱱᱚᱣᱟ ᱜᱮ ᱠᱟᱨᱡᱚᱠᱨᱚᱢ, ᱚᱱᱟ ᱥᱟᱞᱟᱜ ᱛᱮ ᱩᱭᱦᱟᱹᱨ ᱞᱮᱱᱟ 28 ᱯᱷᱮᱵᱽᱨᱩᱣᱟᱨᱤ ᱦᱤᱞᱳᱜ ᱨᱟᱸᱪᱤ ᱨᱟᱡᱽᱵᱷᱚᱵᱚᱱ ᱥᱟᱢᱟᱝ ᱨᱮ ᱫᱷᱟᱨᱱᱟ ᱯᱨᱚᱫᱚᱨᱥᱚᱱ ᱠᱟᱛᱮ ᱦᱩᱱᱟᱹᱝ ᱨᱟᱡᱽᱡᱚᱯᱟᱞ ᱜᱮᱭᱟᱯᱚᱱ ᱠᱚ ᱮᱢᱟᱭᱟ, ᱟᱨ ᱥᱟᱱᱛᱟᱞᱤ ᱨᱟᱡᱽ ᱯᱟᱹᱨᱥᱤ ᱟᱨ ᱥᱟᱨᱱᱟ ᱫᱷᱚᱨᱚᱢ ᱠᱳᱰ ᱢᱟᱱᱚᱛ ᱞᱟᱹᱜᱤᱫ᱾ ᱟᱫᱚ 28 ᱛᱟᱹᱨᱤᱠᱷ ᱚᱸᱰᱮ ᱢᱟᱨᱟᱝ ᱨᱳᱰ ᱡᱟᱢ ᱠᱚ, ᱱᱚᱣᱟ ᱵᱷᱟᱥᱟ ᱵᱤᱵᱟᱫ ᱨᱮ ᱟᱱᱫᱳᱞᱚᱱ ᱠᱚ ᱪᱟᱞᱟᱜ ᱠᱟᱱᱟ, ᱚᱱᱟ ᱛᱟᱦᱮᱱ ᱠᱟᱱᱟ᱾ ᱤᱱᱟᱹ ᱛᱟᱭᱚᱢ 1 ᱛᱟᱹᱨᱤᱠᱷ ᱩᱭᱦᱟᱹᱨ ᱞᱟᱜᱼᱟ, ᱤᱱᱟᱹ ᱦᱤᱞᱳᱜ ᱥᱤᱵᱨᱟᱛᱨᱤ ᱪᱷᱩᱴᱤ ᱠᱚ, ᱵᱚᱸᱜᱟ ᱵᱩᱨᱩ ᱠᱚ ᱪᱮᱫ ᱠᱚ ᱫᱤᱠᱩ ᱠᱚᱣᱟᱜ ᱦᱩᱭᱩᱜᱼᱟ᱾ ᱟᱫᱚ ᱯᱷᱤᱨ 5 ᱛᱟᱹᱨᱤᱠᱷ ᱥᱮᱫ ᱥᱩᱨᱩᱜ ᱠᱟᱱᱟ ᱟᱨ ᱥᱟᱸᱜᱮ ᱦᱚᱲ ᱫᱷᱟᱨᱱᱟ ᱯᱨᱚᱫᱚᱨᱥᱚᱱ ᱨᱮ ᱤᱫᱤ ᱨᱮᱭᱟᱜ ᱵᱟᱹᱱᱩᱜᱼᱟ᱾ ᱟᱫᱚ ᱚᱱᱟ ᱢᱮᱱᱛᱮ 2 ᱛᱟᱹᱨᱤᱠᱷ ᱠᱚ ᱦᱩᱭᱟ, ᱵᱟᱠᱚ ᱦᱩᱭᱟ, ᱛᱷᱚᱲᱟ ᱜᱟᱯᱟ ᱥᱮᱛᱟᱜ ᱨᱮᱭᱟᱜ ᱡᱩᱢ ᱨᱮ ᱱᱟᱜ ᱛᱷᱚᱲᱟ ᱚᱱᱟ ᱫᱚ ᱵᱤᱪᱟᱹᱨ ᱧᱚᱜ ᱮ ᱮᱢᱟ᱾ ᱱᱤᱛ ᱫᱚ ᱱᱚᱣᱟ ᱪᱮᱛᱟᱱ ᱨᱮ ᱟᱯᱮ ᱞᱟᱹᱭ ᱫᱟᱲᱮᱭᱟᱜᱼᱟ ᱟᱯᱮᱭᱟᱜ ᱥᱟᱡᱮᱥᱚᱱ ᱠᱚ᱾ ᱟᱨ ᱵᱟᱹᱠᱤ ᱨᱤᱯᱳᱨᱴ ᱠᱚ, ᱵᱤᱪᱟᱹᱨ ᱠᱚ, ᱟᱨ ᱥᱳᱥᱟᱞ ᱢᱤᱰᱤᱭᱟ ᱪᱮ ᱡᱟᱦᱟᱱ ᱡᱟᱱᱠᱟᱨᱤ ᱠᱚ ᱢᱮᱱᱟᱜ ᱠᱷᱟᱱ, ᱚᱱᱟ ᱠᱚ ᱛᱷᱚᱲᱟ ᱯᱮ ᱥᱮᱭᱟᱨ ᱛᱟᱵᱚᱱ᱾ ᱡᱚᱦᱟᱨ᱾ ᱡᱟᱥᱴ ᱠᱩᱞᱤ ᱵᱟᱰᱟᱭ ᱥᱟᱱᱟᱧ ᱠᱟᱱᱟ ᱪᱮ ᱱᱮᱛᱟᱨ ᱟᱨ ᱡᱟᱦᱟᱸᱭ ᱜᱮ ᱟᱹᱫᱤᱵᱟᱹᱥᱤ ᱜᱨᱩᱯ, ᱥᱟᱱᱛᱟᱞ ᱜᱨᱩᱯ ᱠᱚ ᱟᱵᱚ ᱞᱮᱠᱟ ᱡᱩᱢ ᱢᱤᱴᱤᱝ ᱵᱟᱠᱷᱟᱱ ᱣᱮᱵᱤᱱᱟᱨ ᱵᱟᱠᱷᱟᱱ ᱡᱟᱦᱟᱱᱟᱜ ᱜᱮ ᱚᱱᱠᱟ ᱠᱚ ᱪᱟᱞᱟᱣᱮᱫᱼᱟ ᱪᱮ ᱵᱟᱝ ᱜᱮ? ᱮᱠ᱾ ᱫᱚᱥᱟᱨ, ᱟᱠᱚ ᱛᱟᱞᱟᱨᱮ ᱠᱩᱪ ᱟᱵᱚ ᱞᱮᱠᱟ ᱥᱤᱥᱴᱮᱢᱮᱴᱤᱠ ᱡᱟᱦᱟᱱᱟᱜ ᱠᱟᱹᱢᱤ ᱦᱚᱨᱟ ᱤᱫᱤ ᱠᱟᱛᱮ ᱪᱟᱨᱪᱟ, ᱜᱟᱞᱢᱟᱨᱟᱣ, ᱯᱨᱳᱜᱨᱟᱢ, ᱮᱠᱥᱚᱱ ᱯᱞᱟᱱ ᱠᱚ ᱡᱟᱦᱟᱱᱟᱜ ᱪᱟᱞᱟᱜ ᱠᱟᱱᱟ ᱪᱮ ᱵᱟᱝ ᱜᱮ? ᱛᱚ ᱡᱩᱫᱤ ᱱᱚᱝᱠᱟᱱᱟᱜ ᱠᱷᱚᱵᱚᱨ ᱠᱚ ᱢᱤᱫ ᱵᱟᱨᱭᱟ ᱵᱚ ᱪᱟᱨᱪᱟ ᱧᱚᱜ ᱫᱟᱲᱮᱭᱟᱜ ᱠᱷᱟᱱ, ᱟᱨ ᱜᱟᱯᱟ ᱥᱮᱛᱟᱜ ᱱᱟᱦᱟᱜ 8 ᱵᱟᱡᱟ ᱡᱟᱦᱟᱸ ᱥᱮᱛᱟᱜ ᱡᱩᱢ ᱦᱩᱭᱩᱜ ᱠᱟᱱᱟ, ᱚᱸᱰᱮ ᱞᱚᱠᱠᱷᱤᱱᱟᱨᱟᱭᱚᱱ ᱠᱤᱥᱠᱩ ᱡᱟᱦᱟᱸ ᱛᱟᱹᱨᱤᱠᱷ ᱠᱚᱭ ᱞᱟᱹᱭ ᱠᱮᱜᱼᱟ, ᱟᱨ ᱢᱟᱞᱫᱟ ᱡᱳᱱ ᱣᱟᱞᱟ ᱦᱚᱸ ᱜᱟᱯᱟ ᱥᱮᱛᱟᱜ ᱛᱟᱦᱮᱱ ᱫᱚᱨᱠᱟᱨ, ᱯᱩᱨᱩᱞᱤᱭᱟᱹ ᱡᱳᱱ, ᱤᱱᱟᱹᱠᱷᱟᱱ ᱚᱱᱟ ᱛᱟᱹᱨᱤᱠᱷ ᱵᱚ ᱯᱷᱟᱭᱱᱟᱞ ᱩᱛᱟᱹᱨᱟ, ᱛᱟᱠᱤ ᱥᱟᱯᱲᱟᱣ ᱯᱮ ᱮᱦᱚᱵᱟ᱾ ᱛᱚ ᱢᱟᱥᱮ ᱱᱚᱣᱟ ᱵᱟᱨᱭᱟ ᱯᱮᱭᱟ ᱜᱟᱞᱢᱟᱨᱟᱣ, ᱤᱧ ᱢᱤᱫᱴᱟᱝ ᱤᱧ ᱞᱟᱹᱭ ᱠᱮᱜᱼᱟ, ᱟᱵᱚ ᱞᱮᱠᱟ ᱡᱩᱢ ᱠᱚ ᱜᱟᱞᱢᱟᱨᱟᱣ ᱠᱚ ᱮᱴᱟᱜ ᱡᱟᱦᱟᱸᱭ ᱥᱚᱝᱜᱚᱴᱷᱚᱱ ᱠᱚᱣᱟᱜ ᱪᱟᱞᱟᱜ ᱠᱟᱱᱟ ᱪᱮ ᱵᱟᱝᱜᱮ᱾ ᱟᱨ ᱫᱚᱥᱟᱨ, ᱟᱵᱚᱣᱟᱜ ᱡᱟᱹᱛᱤ ᱫᱷᱚᱨᱚᱢ ᱦᱟᱥᱟ ᱵᱷᱟᱥᱟ ᱠᱚ ᱵᱟᱧᱪᱟᱣ ᱞᱟᱹᱜᱤᱫ ᱮᱴᱟᱜ ᱥᱚᱝᱜᱚᱴᱷᱚᱱ ᱠᱚ ᱡᱟᱦᱟᱱᱟᱜ ᱥᱤᱥᱴᱮᱢᱮᱴᱤᱠ ᱠᱟᱹᱢᱤ ᱨᱮᱠᱚ ᱧᱮᱞᱚᱜ ᱠᱟᱱᱟ ᱪᱮ ᱵᱟᱝᱜᱮ, ᱛᱷᱚᱲᱟ ᱟᱭᱰᱤᱭᱟ ᱞᱟᱹᱜᱤᱫ᱾ ᱟᱨ ᱥᱳᱥᱟᱞ ᱢᱤᱰᱤᱭᱟ ᱠᱚᱨᱮ, ᱤᱭᱩᱴᱤᱭᱩᱵ ᱠᱚᱨᱮ, ᱟᱨ ᱱᱚᱣᱟ ᱪᱮᱱᱮᱞ ᱠᱚᱨᱮ ᱪᱮᱫ ᱥᱚᱢᱟᱪᱟᱨ ᱠᱚ ᱪᱟᱞᱟᱜ ᱠᱟᱱᱟ ᱟᱵᱚ ᱠᱚ ᱤᱫᱤ ᱠᱟᱛᱮ, ᱟᱵᱚᱣᱟᱜ ᱥᱚᱢᱟᱡᱽ ᱤᱫᱤ ᱠᱟᱛᱮ? ᱥᱟᱨ ᱩᱠᱩᱨ ᱱᱚᱛᱮ ᱫᱚ ᱟᱞᱮ ᱥᱳᱱᱟᱢᱩᱠᱷᱤ, ᱵᱟᱸᱠᱩᱲᱟ ᱡᱮᱞᱟ ᱥᱳᱱᱟᱢᱩᱠᱷᱤ ᱵᱞᱚᱠ, ᱵᱤᱥᱱᱩᱯᱩᱨ ᱵᱞᱚᱠ ᱫᱚ ᱚᱠᱚᱨ ᱥᱟᱨ ᱱᱤᱝᱠᱟᱹ ᱫᱚ ᱵᱟᱝ ᱧᱮᱞᱚᱜ ᱠᱟᱱᱟ᱾ ᱟᱵᱮᱱᱟᱜ ᱡᱟᱦᱟᱸ ᱟᱭᱰᱤᱭᱳᱞᱚᱡᱤ ᱱᱤᱝᱠᱟᱹ ᱞᱮᱠᱟ ᱫᱚ ᱚᱠᱚᱭ ᱦᱚᱸ ᱵᱟᱝᱠᱚ ᱩᱛᱱᱟᱹᱣ ᱫᱟᱲᱮ ᱠᱟᱣᱫᱟ ᱱᱚᱛᱮ ᱨᱮᱫᱚ᱾ ᱴᱷᱤᱠ ᱜᱮᱭᱟ᱾ ᱟᱫᱚ ᱵᱟᱸᱠᱩᱲᱟ ᱡᱤᱞᱟᱹ ᱨᱮᱢᱟ ᱥᱟᱹᱨᱤ ᱫᱷᱚᱨᱚᱢ ᱣᱟᱞᱟ ᱜᱮ ᱰᱷᱮᱨ ᱢᱮᱱᱟᱜ ᱠᱚᱣᱟ ᱛᱚ᱾ ᱚᱱᱟ ᱥᱟᱨ, ᱩᱱᱠᱩ ᱜᱮ ᱫᱚᱢᱮ, ᱩᱱᱠᱩ ᱟᱹᱰᱤ ᱡᱟᱹᱥᱛᱤ ᱢᱮᱱᱟᱜ ᱠᱚᱣᱟ ᱱᱤᱭᱟᱹ ᱠᱚᱨᱮ, ᱛᱚᱵᱩ ᱟᱞᱮ ᱤᱱᱠᱟᱹ ᱠᱟᱛᱮ ᱜᱮᱞᱮ ᱠᱟᱹᱢᱤ ᱤᱫᱤᱭᱮᱫ ᱜᱮ᱾ ᱟᱫᱚ ᱩᱱᱠᱩ ᱫᱚ ᱪᱮᱫ ᱠᱚ ᱠᱟᱹᱢᱤ ᱠᱟᱱᱟ ᱛᱚᱵᱮ ᱱᱮᱛᱟᱨ ᱫᱚ? ᱱᱮᱛᱟᱨ ᱫᱚ ᱦᱚᱸᱜᱼᱚ ᱱᱤᱭᱟᱹ ᱦᱟᱞᱮ ᱜᱮ 14 ᱛᱟᱹᱨᱤᱠᱷ ᱨᱮ ᱥᱟᱨ ᱢᱤᱫᱴᱟᱝ ᱛᱟᱦᱮᱸ ᱠᱟᱱᱟ ᱱᱚᱰᱮ, ᱚᱱᱟ ᱥᱮᱸᱫᱽᱨᱟ ᱠᱷᱟᱹᱛᱤᱨ ᱛᱮ ᱢᱤᱫᱴᱟᱝ ᱠᱚ ᱥᱚᱵᱷᱟ ᱠᱚ ᱤᱭᱟᱹ ᱠᱮᱫᱟ᱾ ᱟᱨ ᱚᱱᱮ ᱵᱤᱨ ᱫᱷᱚᱨᱟᱣ ᱠᱚ ᱞᱟᱹᱜᱤᱫ, ᱚᱱᱮ ᱡᱟᱦᱟᱸ ᱠᱚ ᱞᱟᱹᱭ ᱞᱮᱫᱟ ᱡᱮ ᱦᱳᱣᱟᱴᱥᱮᱯ ᱨᱮᱠᱚ ᱮᱢ ᱞᱮᱫᱟ, ᱚᱱᱟ ᱠᱚ ᱞᱟᱹᱜᱤᱫ ᱵᱤᱥᱱᱩᱯᱩᱨ ᱵᱞᱚᱠ, ᱟᱞᱮ ᱥᱟᱵ ᱰᱤᱵᱷᱤᱥᱚᱱ ᱵᱞᱚᱠ ᱨᱮ, ᱚᱸᱰᱮ ᱠᱚ ᱜᱷᱮᱨᱟᱣ ᱠᱮᱫ ᱛᱮ ᱫᱚᱢᱮ ᱠᱚ ᱤᱭᱟᱹ ᱠᱮᱫᱟ, ᱨᱟᱸᱜᱟᱣᱱᱟ, ᱡᱷᱟᱢᱮᱞᱟ ᱠᱚ ᱩᱫᱩᱜ ᱠᱮᱫᱟ᱾ ᱚᱱᱟ ᱠᱚᱜᱮ ᱱᱤᱛᱚᱜ ᱫᱚ ᱠᱟᱹᱢᱤ᱾ ᱟᱨ ᱠᱳᱞᱠᱟᱛᱟ ᱨᱮ ᱪᱮᱫ ᱠᱟᱹᱢᱤ ᱠᱚ ᱛᱟᱦᱮᱸ ᱠᱟᱱ ᱛᱟᱠᱚᱣᱟ, ᱛᱤᱥ ᱥᱩᱨᱡᱚ ᱥᱤᱝ ᱢᱤᱥᱨᱟ ᱮᱢᱟᱱ ᱠᱚ ᱤᱫᱤ ᱠᱟᱛᱮ ᱠᱚ᱾ ᱟᱨ ᱱᱚᱛᱮᱱ ᱠᱚ ᱠᱳᱞᱠᱟᱛᱟ ᱨᱮᱢᱟ ᱥᱩᱵᱳᱫᱷ ᱦᱟᱸᱥᱫᱟ, ᱥᱩᱵᱳᱫᱷ ᱦᱟᱸᱥᱫᱟ᱾ ᱟᱥᱮᱠᱟ, ᱩᱱᱤ ᱢᱮᱱ ᱠᱮᱜᱼᱟᱭ ᱥᱟᱨᱱᱟ ᱫᱷᱚᱨᱚᱢ ᱜᱮᱵᱚ ᱯᱟᱥᱟ᱾ ᱨᱚᱵᱤᱱᱫᱨᱚ ᱵᱷᱚᱵᱚᱱ ᱠᱳᱞᱠᱟᱛᱟ ᱨᱮᱠᱚ ᱢᱤᱴᱤᱝ ᱞᱮᱫᱼᱟ ᱨᱚᱵᱤᱵᱟᱨ ᱦᱤᱞᱳᱜ 20 ᱛᱟᱹᱨᱤᱠᱷ᱾ ᱟᱨ ᱥᱳᱱᱟᱢᱩᱠᱷᱤ ᱵᱞᱚᱠ ᱨᱮᱫᱚ ᱥᱟᱨ ᱱᱩᱠᱩ ᱡᱟᱦᱟᱸᱭ ᱱᱚᱰᱮ ᱯᱤᱨ ᱢᱩᱞᱩᱠ ᱯᱟᱨᱜᱟᱱᱟᱭ ᱛᱟᱦᱮᱸ ᱠᱟᱱᱟ ᱡᱟᱦᱟᱸ ᱱᱚᱛᱮ, ᱛᱚ ᱱᱩᱠᱩ ᱠᱚᱫᱚ ᱤᱧ ᱫᱚ ᱪᱟᱞᱟᱜ ᱜᱮ ᱵᱟᱹᱧ ᱧᱮᱞᱮᱫ ᱠᱚᱣᱟ ᱚᱠᱟ ᱥᱮᱫ ᱦᱚᱸ᱾ ᱟᱪᱪᱷᱟ᱾ ᱱᱤᱭᱟᱹ ᱠᱚ ᱢᱮᱱ ᱠᱟᱛᱮ ᱜᱮ ᱥᱟᱨ ᱢᱟ ᱡᱚᱦᱟᱨ ᱜᱮ᱾ ᱟᱨ ᱡᱚᱦᱟᱨ᱾ ᱟᱨ ᱵᱟᱸᱠᱩᱲᱟ ᱨᱮᱭᱟᱜ ᱫᱚ ᱚᱱᱟ ᱨᱤᱯᱳᱨᱴ ᱱᱤᱛ ᱦᱟᱹᱵᱤᱡ ᱵᱟᱹᱧ ᱧᱟᱢ ᱟᱠᱟᱫᱼᱟ᱾ ᱟᱫᱚ ᱥᱟᱨ, ᱟᱞᱮ ᱟᱹᱣᱨᱤ ᱞᱮ ᱜᱟᱞᱢᱟᱨᱟᱣᱟ, ᱜᱟᱞᱢᱟᱨᱟᱣ ᱠᱟᱛᱮ ᱦᱟᱸᱜ ᱞᱮ ᱥᱟᱨ, ᱱᱚᱛᱮ ᱯᱩᱨᱩᱞᱤᱭᱟᱹ ᱨᱮ ᱦᱩᱭᱩᱜᱼᱟ, ᱚᱱᱟ ᱯᱚᱨᱮ ᱜᱮ ᱟᱞᱮ ᱴᱷᱮᱱ ᱦᱩᱭ ᱞᱮᱱᱠᱷᱟᱱ ᱫᱚ ᱟᱹᱰᱤ ᱱᱟᱯᱟᱭᱚᱜᱼᱟ, ᱢᱤᱫᱴᱟᱝ ᱜᱮ ᱨᱩᱴ ᱠᱟᱱᱟ ᱥᱮ᱾ ᱵᱟᱝ, ᱡᱚᱱᱚᱥᱚᱵᱷᱟ ᱨᱮᱭᱟᱜ ᱫᱚ ᱵᱟᱹᱧ ᱢᱮᱱᱮᱫᱼᱟ᱾ ᱚᱸᱰᱮ ᱡᱮ ᱫᱤᱱᱚᱵᱚᱱᱫᱷᱩ ᱢᱩᱨᱢᱩ ᱢᱤᱫᱴᱟᱝ ᱜᱷᱚᱴᱚᱱᱟᱭ ᱞᱟᱹᱭ ᱞᱮᱫ ᱫᱚ᱾ ᱚ ᱥᱟᱨ, ᱚᱱᱟ ᱠᱚᱫᱚ ᱵᱟᱹᱧ ᱟᱸᱡᱚᱢ ᱠᱟᱫᱟ᱾ ᱱᱤᱭᱟᱹ ᱞᱟᱦᱟᱨᱮ ᱤᱧ ᱫᱚ ᱡᱩᱢ ᱨᱮ ᱵᱟᱹᱧ ᱛᱟᱦᱮᱸ ᱠᱟᱱᱟ ᱥᱟᱨ, ᱠᱟᱹᱴᱤᱡ ᱚᱥᱩᱥᱛᱷ ᱤᱧ ᱛᱟᱦᱮᱸ ᱠᱟᱱᱟ᱾ ᱟᱪᱪᱷᱟ, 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 ᱴᱷᱤᱠ ᱜᱮᱭᱟ᱾ ᱱᱚᱜᱼᱚᱭ ᱴᱷᱤᱠ ᱜᱮᱭᱟ, ᱚᱱᱟ ᱫᱚ ᱱᱟᱦᱟᱜ ᱡᱟᱦᱟᱸᱭ ᱠᱚ ᱵᱟᱰᱟᱭᱟ ᱩᱱᱠᱩ ᱜᱟᱞᱢᱟᱨᱟᱣ ᱠᱚ, ᱵᱟᱠᱷᱟᱱ ᱤᱧ ᱯᱷᱳᱱ ᱠᱚᱣᱟ ᱱᱟᱦᱟᱜ ᱜᱟᱯᱟ᱾ ᱦᱮᱸ, ᱴᱷᱤᱠ ᱜᱮᱭᱟ ᱥᱟᱨ᱾ ᱴᱷᱤᱠ ᱜᱮᱭᱟ ᱢᱟ᱾ ᱥᱮ ᱫᱚᱦᱲᱟ ᱛᱮ ᱟᱹᱞᱤᱧ ᱠᱟᱹᱴᱤᱡ ᱞᱤᱧ ᱨᱚᱲᱟ, ᱟᱹᱞᱤᱧ ᱴᱨᱟᱭᱵᱟᱞ ᱮᱥᱳᱥᱤᱭᱮᱥᱚᱱ ᱡᱳᱱᱟᱞ ᱦᱮᱰ, ᱡᱟᱦᱟᱸ ᱠᱩᱠᱞᱤ ᱞᱮᱠᱟ ᱵᱤᱱ ᱥᱟᱢᱟᱝ ᱠᱮᱫ ᱛᱮ᱾ ᱦᱮᱸ, ᱢᱟ ᱞᱟᱹᱭ᱾ ᱱᱤᱛᱚᱜ ᱨᱮᱱᱟᱜ ᱡᱟᱦᱟᱸ ᱟᱛᱳ ᱴᱚᱞᱟ ᱨᱮ ᱪᱚᱨᱪᱟ ᱪᱟᱞᱟᱜ ᱠᱟᱱᱟ, ᱟᱹᱰᱤ ᱥᱟᱸᱜᱮ ᱦᱚᱲᱟᱜ ᱵᱤᱪᱟᱹᱨ ᱛᱮ ᱱᱤᱛ ᱫᱚ ᱥᱛᱷᱟᱯᱚᱱ ᱠᱟᱱᱟ ᱥᱟᱨᱱᱟ ᱫᱷᱚᱨᱚᱢ ᱜᱮ᱾ ᱠᱟᱨᱚᱱ ᱟᱞᱮ ᱦᱩᱜᱽᱞᱤ ᱡᱮᱞᱟ ᱠᱚᱨᱮ ᱡᱟᱦᱟᱸ ᱠᱚᱨᱮ ᱜᱮ ᱟᱨᱠᱤ ᱵᱩᱛᱷ ᱞᱮᱵᱮᱞ ᱨᱮ ᱠᱟᱹᱢᱤ ᱥᱮᱱ ᱦᱩᱭᱩᱜ ᱠᱟᱱᱟ, ᱚᱸᱰᱮᱱᱟᱜ ᱨᱤᱯᱳᱨᱴ ᱟᱫᱷᱟᱨ ᱛᱮ ᱩᱱᱠᱩ ᱢᱚᱦᱚᱞ ᱵᱟᱞᱟ ᱥᱮ ᱟᱥᱮᱠᱟ ᱵᱟᱞᱟ ᱡᱟᱦᱟᱸ ᱠᱚ ᱱᱤᱛ ᱫᱷᱟᱹᱨᱤᱡ ᱠᱚ ᱯᱨᱚᱪᱟᱨ ᱞᱮᱫᱟ ᱥᱟᱹᱨᱤ ᱫᱷᱚᱨᱚᱢ, ᱟᱫᱚ ᱚᱱᱟ ᱨᱮᱱᱟᱜ ᱛᱚ ᱡᱟᱦᱟᱱᱟᱜ ᱟᱫᱚ ᱵᱟᱹᱲᱛᱤ ᱛᱚ ᱠᱳᱱᱳ ᱯᱨᱳᱜᱨᱟᱢ ᱠᱚᱫᱚ ᱵᱟᱭ ᱦᱩᱭᱩᱜ ᱠᱟᱱᱟ᱾ ᱡᱮᱢᱚᱱ ᱟᱵᱚ ᱞᱟᱜᱟᱛᱟᱨ ᱠᱟᱹᱢᱤ ᱨᱮ ᱢᱮᱱᱟᱜ ᱵᱚᱱᱟ ᱟᱨ ᱵᱚ ᱨᱚᱲᱮᱫ ᱜᱮᱭᱟ, ᱟᱨ ᱥᱳᱥᱟᱞ ᱢᱤᱰᱤᱭᱟ ᱨᱮ ᱟᱵᱚᱣᱟᱜ ᱡᱩᱢ ᱢᱤᱴᱤᱝ ᱤᱫᱤ ᱠᱟᱛᱮ ᱪᱚᱨᱪᱟ ᱟᱹᱰᱤ ᱰᱷᱮᱨ ᱢᱮᱱᱟᱜᱼᱟ ᱟᱨ ᱠᱚ ᱟᱸᱡᱚᱢᱮᱫ ᱜᱮᱭᱟ᱾ ᱟᱨ ᱚᱱᱟ ᱢᱮᱱᱛᱮ ᱡᱮᱛᱮ ᱦᱚᱲᱟᱜ ᱢᱚᱱᱮ ᱨᱮᱫᱚ ᱥᱟᱨᱱᱟ ᱫᱷᱚᱨᱚᱢ ᱱᱤᱛ ᱫᱚ ᱥᱛᱷᱟᱯᱚᱱ ᱠᱟᱱᱟ᱾ ᱢᱮᱱᱠᱷᱟᱱ ᱥᱩᱫᱷᱩ ᱟᱫᱚ ᱱᱚᱣᱟ ᱤᱧ ᱢᱤᱫ ᱦᱚᱲ ᱥᱟᱶ ᱜᱟᱞᱢᱟᱨᱟᱣ ᱛᱟᱞᱟᱛᱮ ᱡᱟᱦᱟᱸᱧ ᱨᱤᱯᱳᱨᱴ ᱤᱧ ᱧᱟᱢ ᱠᱮᱫᱟ, ᱡᱮ ᱩᱱᱠᱩᱣᱟᱜ ᱠᱳᱥᱤᱥ ᱠᱟᱱᱟ ᱱᱚᱣᱟ ᱟᱛᱳ ᱦᱚᱲᱟᱜ, ᱡᱮ ᱟᱵᱚ ᱛᱟᱞᱟᱨᱮ ᱥᱮ ᱱᱩᱠᱩ ᱥᱟᱸᱜᱮ ᱞᱤᱰᱟᱨ ᱠᱚ ᱥᱟᱶ ᱡᱩᱫᱤ ᱡᱚᱯᱲᱟᱣ ᱠᱟᱛᱮ ᱢᱤᱫᱴᱮᱱ ᱥᱟᱨᱱᱟ ᱜᱮᱵᱚ ᱞᱟᱹᱭ ᱫᱟᱲᱮᱭᱟᱜᱼᱟ, ᱱᱚᱣᱟ ᱟᱠᱚ ᱴᱷᱮᱱ ᱱᱚᱣᱟ ᱯᱨᱚᱥᱛᱟᱵ ᱟᱫᱷᱟᱨ ᱛᱮ, ᱢᱟᱱᱮ, ᱟᱛᱳ ᱨᱮᱱ ᱞᱤᱰᱟᱨ ᱠᱚ ᱢᱮᱛᱟ ᱠᱚ ᱠᱟᱱᱟ ᱡᱮ ᱟᱯᱮ ᱪᱮᱫᱟᱜ ᱥᱮᱸᱜᱮᱞ ᱞᱮᱠᱟ ᱢᱤᱫ ᱥᱟᱶᱛᱮ ᱵᱟᱯᱮ ᱠᱟᱹᱢᱤ ᱠᱟᱱᱟ, ᱥᱟᱨᱱᱟ ᱫᱷᱚᱨᱚᱢᱟᱜ ᱠᱟᱛᱷᱟ ᱜᱮ ᱢᱤᱫ ᱴᱷᱮᱱ ᱵᱟᱝ ᱪᱚᱨᱪᱟᱜ ᱠᱟᱱᱟ᱾ ᱛᱟᱨ ᱢᱟᱱᱮ ᱫᱚ ᱱᱚᱣᱟ ᱠᱟᱱᱟ, ᱟᱠᱚ ᱱᱤᱛ ᱥᱟᱹᱨᱤ ᱵᱟᱠᱚ ᱞᱟᱹᱭ ᱫᱟᱲᱮᱭᱟᱜ ᱠᱟᱱᱟ᱾ ᱡᱟᱦᱟᱸ ᱵᱷᱩᱞ ᱞᱮᱠᱟ, ᱡᱟᱦᱟᱸ ᱞᱮᱠᱟ ᱠᱚ ᱵᱩᱡᱷᱟᱹᱣ ᱞᱮᱫ ᱠᱚᱣᱟ, ᱡᱟᱦᱟᱸ ᱵᱟᱝ, ᱡᱟᱦᱟᱸ ᱯᱨᱚᱥᱮᱥ ᱛᱮ, ᱱᱤᱛ ᱫᱚ ᱟᱫᱚ ᱚᱱᱟ ᱯᱨᱚᱥᱮᱥ ᱵᱟᱭ ᱦᱩᱭᱩᱜ ᱠᱟᱱᱟ, ᱠᱟᱨᱚᱱ ᱩᱱᱠᱩᱣᱟᱜ ᱠᱟᱹᱢᱤ ᱯᱨᱳᱜᱨᱮᱥ ᱵᱟᱹᱱᱩᱜᱼᱟ ᱟᱵᱚ ᱞᱮᱠᱟ᱾ ᱟᱨ ᱚᱱᱟ ᱢᱮᱱᱛᱮ ᱢᱤᱫᱴᱮᱱ ᱦᱚᱸ ᱥᱮᱨᱚᱠᱚᱢ ᱞᱟᱹᱴᱩ ᱯᱨᱳᱜᱨᱟᱢ ᱠᱚᱫᱚ ᱵᱟᱠᱚ ᱥᱟᱯᱲᱟᱣ ᱫᱟᱲᱮᱭᱟᱜ ᱠᱟᱱᱟ, ᱥᱮ ᱵᱩᱛᱷ ᱞᱮᱵᱮᱞ ᱨᱮᱱᱟᱜ ᱯᱨᱳᱜᱨᱟᱢ ᱢᱟ ᱮᱠᱟᱞ ᱜᱮ ᱵᱟᱹᱱᱩᱜᱼᱟ᱾ ᱩᱱᱠᱩ ᱤᱞᱮᱠᱥᱚᱱ ᱢᱩᱫᱽ ᱨᱮᱜᱮ ᱩᱱ ᱥᱚᱢᱚᱭ ᱠᱚ ᱩᱰᱩᱝ ᱞᱮᱱᱟ, ᱟᱨ ᱩᱱᱠᱩ ᱤᱞᱮᱠᱥᱚᱱ ᱚᱱᱟ, ᱢᱟᱱᱮ, ᱵᱟᱹᱲᱛᱤ ᱠᱟᱹᱴᱤᱡ ᱟᱠᱚ ᱥᱮᱫ ᱠᱟᱹᱴᱤᱡ ᱠᱟᱹᱣᱰᱤ ᱠᱚ ᱧᱟᱢ ᱥᱮ ᱤᱥ ᱛᱮ ᱡᱟᱦᱟᱱᱟᱜ ᱠᱟᱹᱢᱤ ᱨᱮᱜᱮ ᱩᱱᱠᱩ ᱚᱱᱟ ᱚᱠᱛᱚ ᱠᱚ ᱠᱟᱹᱢᱤ ᱞᱮᱫᱟ, ᱠᱤᱱᱛᱩ ᱱᱤᱛᱚᱜ ᱮᱠᱫᱚᱢ ᱠᱚ ᱛᱷᱤᱨ ᱛᱷᱟᱨ᱾ ᱟᱨ ᱢᱤᱫᱴᱮᱡ ᱫᱚ ᱦᱩᱭᱩᱜ ᱠᱟᱱᱟ ᱥᱩᱨᱡᱚ ᱥᱤᱝ ᱵᱮᱥᱨᱟ ᱪᱮᱫᱟᱜ ᱠᱚ ᱥᱟᱢᱟᱝ ᱮ ᱠᱟᱱᱟ, ᱱᱚᱣᱟ ᱱᱤᱛ ᱵᱩᱡᱷᱟᱹᱣ ᱧᱟᱢᱚᱜ ᱠᱟᱱᱟ᱾ ᱩᱱᱤ ᱢᱟ ᱡᱮᱛᱮᱭᱟᱜ ᱜᱮ ᱦᱮᱸ ᱥᱟᱹᱨᱤᱭᱟᱜ ᱠᱟᱱᱟᱭ, ᱟᱨ ᱱᱤᱛ ᱢᱟ ᱵᱚᱭᱮᱥ ᱪᱟᱵᱟ ᱟᱠᱟᱱᱟᱭ ᱱᱤᱛᱭᱟᱱᱚᱱᱫᱚ ᱜᱚᱢᱠᱮ᱾ ᱩᱱᱠᱩᱣᱟᱜ ᱢᱚᱫᱽᱫᱷᱮ ᱡᱟᱦᱟᱸ ᱫᱚ ᱰᱤᱵᱷᱟᱭᱰᱮᱰ ᱥᱨᱤᱥᱴᱤ ᱠᱟᱱᱟ ᱢᱚᱦᱚᱞ ᱵᱟᱞᱟ ᱢᱚᱫᱽᱫᱷᱮ ᱦᱚᱸ, ᱚᱱᱟ ᱞᱮᱠᱟᱛᱮ ᱱᱩᱭ ᱦᱚᱸ ᱵᱟᱠᱚ ᱥᱟᱢᱟᱝ ᱫᱟᱲᱮᱭᱟᱭ ᱠᱟᱱᱟ᱾ ᱟᱫᱚ ᱱᱤᱛᱚᱜ ᱥᱩᱨᱡᱚ ᱥᱤᱝ ᱵᱮᱥᱨᱟ ᱠᱚ ᱧᱟᱢ ᱠᱟᱛᱮ ᱠᱤᱪᱷᱩᱴᱟ ᱟᱨᱠᱤ ᱠᱚ ᱠᱟᱹᱢᱤ ᱞᱟᱹᱜᱤᱫᱚᱜ ᱠᱟᱱᱟ ᱱᱩᱠᱩ ᱟᱥᱮᱠᱟ, ᱥᱩᱵᱳᱫᱷᱚᱱ ᱦᱟᱸᱥᱫᱟ ᱜᱚᱢᱠᱮ, ᱱᱩᱠᱩ ᱩᱱᱠᱩᱣᱟᱜ ᱥᱚᱝᱜᱚᱴᱷᱚᱱ ᱵᱟᱧᱪᱟᱣ ᱨᱮᱱᱟᱜ ᱠᱟᱹᱢᱤ ᱜᱮ ᱠᱟᱹᱢᱤ ᱠᱟᱱᱟ, ᱢᱮᱱᱠᱷᱟᱱ ᱡᱟᱹᱛᱤ ᱵᱟᱧᱪᱟᱣ ᱢᱟ ᱱᱚᱝᱠᱟᱱᱟᱜ ᱠᱟᱛᱷᱟ ᱫᱚ ᱵᱟᱠᱚ ᱞᱟᱹᱭ ᱫᱟᱲᱮᱭᱟᱜ ᱠᱟᱱᱟ ᱱᱤᱛ᱾ ᱚᱱᱟᱜᱮ ᱠᱟᱨᱚᱱ ᱫᱚ᱾ ᱟᱹᱞᱤᱧ ᱫᱚ ᱡᱟᱦᱟᱸ ᱞᱤᱧ ᱫᱤᱥᱟᱹᱭᱮᱫᱟ, ᱟᱵᱚᱨᱮᱱ ᱞᱤᱰᱟᱨ ᱡᱩᱫᱤ ᱠᱟᱹᱴᱤᱡ ᱱᱚᱝᱠᱟᱱᱟᱜ, ᱢᱟᱱᱮ, ᱠᱟᱹᱢᱤ ᱨᱮ ᱟᱨ ᱠᱟᱹᱡ ᱥᱚᱢᱚᱭ ᱠᱚ ᱮᱢᱚᱜᱼᱟ, ᱯᱩᱨᱟᱹ ᱮᱠᱫᱚᱢ ᱥᱮᱸᱜᱮᱞ ᱥᱚᱢᱟᱡᱽ ᱵᱮᱨᱮᱫ ᱛᱮ ᱵᱟᱫᱽᱫᱷᱚᱜᱼᱟ᱾ ᱠᱟᱨᱚᱱ ᱟᱵᱚᱨᱮᱱ ᱞᱤᱰᱟᱨ ᱥᱟᱸᱜᱮᱧ ᱧᱮᱞᱮᱫ ᱠᱚᱣᱟ, ᱡᱟᱦᱟᱸ ᱱᱤᱛ ᱦᱚᱸ ᱱᱚᱜᱼᱚᱭ ᱡᱩᱢ ᱢᱤᱴᱤᱝ ᱨᱮᱵᱚ ᱨᱚᱲ ᱮᱫᱟ, ᱟᱠᱚᱣᱟᱜ ᱡᱟᱦᱟᱸ ᱜᱮ ᱯᱨᱳᱜᱨᱮᱥ ᱦᱩᱭᱩᱜᱼᱟ ᱚᱱᱟ ᱠᱚ ᱨᱚᱲ ᱢᱟ, ᱟᱨ ᱵᱟᱠᱚ ᱨᱚᱲ ᱮᱫᱟ᱾ ᱟᱵᱚ ᱟᱹᱰᱤ ᱱᱚᱝᱠᱟᱱᱟᱜ, ᱢᱟᱱᱮ, ᱢᱩᱥᱠᱤᱞ ᱨᱮ ᱟᱵᱚ ᱛᱮᱵᱚ ᱯᱟᱲᱟᱜ ᱠᱟᱱᱟ᱾ ᱢᱟᱱᱮ, ᱱᱤᱭᱟᱹ ᱥᱚᱢᱚᱭ ᱯᱟᱥ ᱥᱚᱢᱚᱭ ᱵᱚᱱ ᱯᱷᱮᱞ ᱨᱮᱱᱟᱜ ᱵᱚ ᱪᱮᱥᱴᱟᱭᱮᱫᱟ᱾ ᱱᱤᱛ ᱧᱮᱞ ᱧᱟᱢᱚᱜ ᱠᱟᱱᱟ ᱟᱵᱚ ᱵᱚ ᱯᱟᱥᱟ, ᱢᱮᱱᱠᱷᱟᱱ ᱱᱤᱛ ᱜᱮᱵᱚ ᱠᱟᱹᱴᱤᱡ ᱵᱚ ᱰᱷᱤᱞᱟᱹ ᱰᱷᱟᱞᱟᱭᱮᱫᱟ, ᱛᱟᱦᱞᱮ ᱛᱚ ᱢᱩᱥᱠᱤᱞᱚᱜᱼᱟ᱾ ᱟᱫᱚ ᱵᱟᱠᱚ ᱞᱟᱹᱭᱟ, ᱡᱩᱫᱽᱫᱷᱚ ᱨᱮ ᱩᱱᱜᱮᱢ ᱡᱤᱛᱟᱹᱜᱼᱟ ᱡᱚᱠᱷᱚᱱ ᱮᱠᱫᱚᱢ ᱯᱷᱟᱥ ᱢᱚᱠᱟ ᱨᱮᱢ ᱦᱮᱡ ᱟᱠᱟᱱᱟ ᱡᱮ ᱯᱟᱹᱰᱩ ᱫᱟᱲᱮᱭᱟᱠᱚᱣᱟ᱾ ᱟᱫᱚ ᱱᱤᱛᱚᱜ ᱨᱮᱱᱟᱜ ᱯᱚᱨᱤᱥᱛᱷᱤᱛᱤ ᱱᱚᱜᱼᱚᱭ ᱡᱮ ᱥᱩᱵᱳᱫᱷ ᱦᱟᱸᱥᱫᱟᱜ ᱢᱚᱪᱟ ᱠᱷᱚᱱ ᱦᱚᱸ ᱥᱟᱨᱱᱟ ᱠᱟᱛᱷᱟ ᱨᱟᱠᱟᱵ ᱮᱱᱟ, ᱪᱮᱫᱟᱜ? ᱩᱱᱤ ᱵᱩᱡᱷᱟᱹᱣ ᱫᱟᱭ ᱡᱮ ᱤᱧᱟᱹᱜ ᱥᱚᱝᱜᱚᱴᱷᱚᱱ ᱟᱫᱚ ᱵᱟᱹᱧ ᱫᱚᱦᱚ ᱫᱟᱲᱮᱭᱟᱜᱼᱟ, ᱱᱚᱝᱠᱟᱱᱟᱜ ᱚᱵᱚᱥᱛᱷᱟ ᱨᱮ ᱢᱮᱱᱟᱭᱟ᱾ ᱟᱫᱚ ᱟᱵᱚᱨᱮᱱ ᱞᱤᱰᱟᱨ ᱠᱚ ᱱᱤᱛᱤᱧ ᱤᱧᱟᱹᱜ ᱯᱟᱹᱛᱭᱟᱹᱣ ᱞᱮᱠᱟᱛᱤᱧ ᱞᱟᱹᱭᱟ ᱡᱮ ᱟᱨ ᱠᱟᱹᱡ ᱡᱩᱫᱤ ᱵᱚ ᱥᱮᱸᱜᱮᱞ ᱵᱚ ᱠᱟᱹᱴᱤᱡ ᱵᱚ ᱡᱳᱨ ᱥᱟᱺᱦᱤᱡ ᱵᱚ ᱞᱟᱜᱟᱜᱼᱟ, ᱢᱮᱱᱠᱷᱟᱱ ᱱᱩᱠᱩ ᱫᱚᱠᱚ ᱯᱟᱹᱰᱩᱜ ᱜᱮᱭᱟ᱾ ᱟᱨ ᱟᱵᱚᱣᱟᱜ ᱡᱤᱛᱠᱟᱹᱨ ᱡᱟᱦᱟᱸ ᱟᱥᱟ ᱢᱮᱱᱟᱜᱼᱟ ᱥᱟᱨᱱᱟ ᱫᱷᱚᱨᱚᱢᱟᱜ ᱟᱨ ᱡᱟᱦᱟᱸ ᱨᱟᱡᱽ ᱵᱷᱟᱥᱟ, ᱱᱚᱣᱟ ᱫᱚ ᱦᱩᱭᱩᱜ ᱜᱮᱭᱟ᱾ ᱢᱮᱱᱠᱷᱟᱱ ᱟᱵᱚ ᱞᱤᱰᱟᱨ ᱠᱚᱴᱷᱮᱱ ᱜᱮ ᱯᱩᱨᱟᱹ ᱮᱠᱫᱚᱢ ᱫᱟᱭᱤᱛᱛᱚ ᱫᱚ ᱦᱟᱛᱟᱣ ᱦᱩᱭᱩᱜ ᱛᱟᱵᱚᱱᱟ᱾ ᱱᱤᱭᱟᱹ ᱜᱮ ᱢᱮᱱ ᱛᱮᱱᱟᱜ ᱥᱟᱱᱟ ᱠᱟᱱᱟ᱾ ᱡᱚᱦᱟᱨ ᱥᱟᱨ᱾ ᱡᱚᱦᱟᱨ, ᱡᱚᱦᱟᱨ, ᱴᱷᱤᱠ ᱜᱮᱭᱟ᱾ ᱟᱪᱪᱷᱟ, ᱥᱟᱹᱨᱟᱹᱭᱠᱮᱞᱟ ᱡᱤᱞᱟᱹ ᱠᱷᱚᱡ ᱠᱷᱮᱞᱟ ᱢᱩᱨᱢᱩ, ᱥᱮᱸᱜᱮᱞ ᱴᱤ ᱨᱤᱱᱤᱡ ᱡᱤᱞᱟᱹ ᱥᱚᱵᱷᱟᱯᱚᱛᱤ ᱟᱨ ᱥᱟᱹᱨᱟᱹᱭᱠᱮᱞᱟ ᱵᱞᱚᱠ ᱤᱱᱪᱟᱨᱡᱽ ᱠᱷᱮᱞᱟ ᱢᱩᱨᱢᱩ, ᱟᱸᱡᱚᱢᱚᱜ ᱠᱟᱱᱟ? ᱦᱚᱸ ᱥᱟᱨ, ᱟᱸᱡᱚᱢᱚᱜ ᱠᱟᱱᱟ ᱥᱟᱨ, ᱵᱮᱥ ᱜᱮ᱾ ᱟᱪᱪᱷᱟ, ᱛᱚ ᱢᱟᱦᱫᱮᱨ ᱡᱟᱦᱟᱸ ᱠᱩᱬᱵᱤ ᱠᱚᱣᱟᱜ ᱢᱤᱴᱤᱝ ᱦᱩᱭᱱᱟ ᱵᱟᱲᱟ ᱠᱷᱟᱠᱲᱟ ᱟᱹᱛᱩ, ᱦᱮᱸ ᱥᱟᱨ᱾ ᱚᱱᱟ ᱨᱮᱭᱟᱜ ᱛᱷᱚᱲᱟ ᱡᱟᱱᱠᱟᱨᱤᱢ ᱮᱢ ᱫᱟᱲᱮᱭᱟᱜ ᱠᱷᱟᱱ ᱵᱚ ᱟᱸᱡᱚᱢ ᱧᱚᱜᱟ᱾ ᱦᱮᱸ᱾ ᱴᱷᱤᱠ ᱜᱮᱭᱟ ᱥᱟᱨ, ᱢᱟᱱᱮ ᱟᱹᱰᱤ ᱢᱟᱱᱮ ᱠᱟᱡᱟᱠ ᱜᱮ ᱥᱟᱨ ᱵᱷᱤᱲ ᱠᱚ ᱛᱟᱦᱮᱸ ᱠᱟᱱᱟ᱾ ᱡᱟᱣᱨᱟ ᱠᱚᱫᱚ ᱱᱚᱣᱟ ᱟᱥᱯᱟᱥ ᱨᱤᱱ ᱢᱟᱱᱮ ᱡᱚᱛᱚ ᱞᱮᱠᱟ ᱠᱚ ᱪᱟᱞᱟᱣᱟ᱾ ᱩᱱᱠᱩ ᱡᱟᱦᱟᱸᱭ ᱯᱟᱨᱴᱤ ᱞᱤᱰᱟᱨ ᱠᱚᱜᱮ ᱵᱟᱠᱚ ᱪᱟᱞᱟᱣᱟ, ᱡᱮᱮᱢᱮᱢ ᱨᱤᱱ ᱢᱟᱱᱮ ᱵᱤᱡᱮᱯᱤ ᱨᱤᱱ, ᱵᱟᱠᱷᱟᱱ ᱱᱚᱝᱠᱟ ᱩᱱᱠᱩ ᱯᱟᱵᱽᱞᱤᱠ ᱠᱚᱫᱚ ᱟᱹᱛᱩ ᱟᱹᱛᱩ ᱠᱷᱚᱱ ᱜᱟᱹᱰᱤ ᱠᱚᱠᱚ ᱨᱤᱡᱟᱨᱵᱷ ᱠᱟᱛᱮᱫ ᱠᱚ ᱪᱟᱞᱟᱣ ᱞᱮᱱᱟ᱾ ᱱᱚᱣᱟ ᱡᱟᱦᱟᱸ ᱜᱮ ᱱᱚᱣᱟ ᱟᱵᱚ ᱢᱟᱱᱮ ᱵᱟᱨᱭᱟ ᱵᱞᱚᱠ ᱢᱟᱱᱮ ᱨᱤᱱ ᱦᱚᱲ ᱫᱚ᱾ ᱵᱟᱨᱭᱟ ᱵᱞᱚᱠ ᱢᱟᱱᱮ? ᱢᱟᱱᱮ ᱥᱟᱹᱨᱟᱹᱭᱠᱮᱞᱟ, ᱨᱟᱡᱽᱱᱚᱜᱚᱨ ᱟᱨ ᱢᱟᱱᱮ ᱜᱟᱹᱢᱦᱟᱹᱨᱤᱭᱟᱹ ᱥᱮᱫ ᱨᱤᱱ ᱠᱚᱦᱚᱸ ᱚᱱᱟ ᱢᱟᱱᱮ ᱠᱟᱱᱰᱨᱟ ᱱᱚᱛᱮᱱ ᱠᱚᱫᱚ ᱠᱚ ᱢᱟᱱᱮ ᱦᱮᱡ ᱞᱮᱱᱟ ᱠᱚ ᱛᱟᱦᱮᱸᱫ᱾ ᱦᱳᱭ, ᱢᱟᱱᱮ ᱯᱮᱭᱟ ᱵᱞᱚᱠ ᱨᱤᱱ ᱜᱮ᱾ ᱦᱚᱸ᱾ ᱟᱫᱚ ᱟᱹᱫᱤᱵᱟᱹᱥᱤ ᱦᱚᱸᱠᱚ ᱛᱟᱦᱮᱸ ᱠᱟᱱ ᱜᱮᱭᱟ? ᱦᱚᱸ, ᱟᱹᱫᱤᱵᱟᱹᱥᱤ ᱠᱚᱦᱚᱸ ᱠᱚ ᱪᱟᱞᱟᱣᱟ᱾ ᱞᱮᱠᱤᱱ ᱥᱟᱸᱜᱮ ᱫᱚ? ᱥᱟᱸᱜᱮ ᱫᱚ ᱩᱱᱠᱩ ᱢᱟᱦᱟᱛᱚ ᱠᱚᱜᱮ ᱠᱚ ᱪᱟᱞᱟᱣᱟ, ᱢᱟᱦᱟᱛᱚ ᱠᱚᱜᱮ᱾ ᱟᱹᱫᱤᱵᱟᱹᱥᱤ ᱠᱚᱫᱚ ᱠᱚᱢ ᱵᱷᱟᱵᱽ ᱨᱮᱠᱚ ᱪᱟᱞᱟᱣᱟ, ᱚᱱᱟ ᱥᱩᱨ ᱟᱹᱛᱩ ᱠᱚᱨᱮᱱ ᱜᱮ᱾ ᱟᱨ ᱢᱟᱦᱟᱛᱚ ᱠᱚᱫᱚ ᱟᱠᱚ ᱛᱮ ᱥᱟᱨ, ᱚᱱᱟ ᱢᱟᱲᱟᱝ ᱠᱷᱚᱱ ᱜᱮ ᱩᱱᱠᱩᱣᱟᱜ ᱯᱞᱟᱱᱤᱝ, ᱟᱞᱮ ᱴᱷᱮᱱ ᱨᱮᱱ ᱦᱚᱸ ᱢᱟᱦᱟᱛᱚ ᱠᱚ, ᱩᱱᱠᱩ ᱢᱟᱲᱟᱝ ᱠᱷᱚᱱ ᱜᱮ ᱯᱩᱭᱥᱟᱹ ᱠᱚᱠᱚ ᱪᱟᱸᱫᱟ ᱵᱟᱲᱟᱭᱮᱫ ᱛᱟᱦᱮᱱ ᱮᱢᱟᱱ ᱠᱚ᱾ ᱟᱫᱚ ᱯᱩᱭᱥᱟᱹ ᱱᱚᱝᱠᱟ ᱜᱟᱹᱰᱤ ᱠᱚ ᱵᱮᱵᱚᱥᱛᱟ ᱠᱟᱛᱮᱫ, ᱢᱟᱱᱮ ᱱᱤᱡᱮᱨᱟᱜ ᱜᱟᱹᱰᱤ ᱠᱚ ᱵᱮᱵᱚᱥᱛᱟ ᱠᱟᱛᱮᱫ ᱠᱚ ᱪᱟᱞᱟᱣ ᱞᱮᱱᱟ ᱮᱠᱫᱚᱢ᱾ ᱦᱟᱡᱟᱨ ᱦᱟᱡᱟᱨ, ᱟᱹᱰᱤ ᱢᱟᱨᱟᱝ ᱚᱱᱟ ᱯᱷᱩᱴᱵᱚᱞ ᱜᱨᱟᱣᱩᱱᱰ ᱠᱟᱱᱟ ᱛᱟᱦᱮᱱᱟ᱾ ᱚᱱᱟ ᱤᱭᱟᱹ ᱢᱟ ᱵᱷᱤᱰᱤᱭᱳᱧ ᱵᱷᱮᱡᱟ ᱟᱠᱟᱫᱼᱟ, ᱟᱨ ᱱᱤᱭᱩᱡᱽ ᱯᱮᱯᱟᱨ ᱨᱮᱦᱚᱸ ᱟᱹᱰᱤ ᱵᱮᱥ ᱦᱮᱡ ᱟᱠᱟᱱᱟ᱾ ᱩᱱᱠᱩ ᱢᱟᱱᱮ ᱱᱮᱥᱱᱟᱞ ᱱᱤᱭᱩᱡᱽ ᱵᱟᱞᱟ᱾ ᱟᱪᱪᱷᱟ, ᱟᱫᱚ ᱪᱮᱫ ᱠᱚᱠᱚ ᱜᱟᱞᱢᱟᱨᱟᱣ ᱠᱮᱜᱼᱟ? ᱜᱟᱞᱢᱟᱨᱟᱣ ᱫᱚ ᱚᱱᱟ ᱵᱷᱟᱥᱟ ᱨᱮᱭᱟᱜ ᱜᱮ ᱯᱩᱨᱡᱳᱨ ᱵᱚ ᱵᱤᱨᱳᱫᱟ᱾ ᱟᱨ ᱱᱩᱠᱩ ᱢᱟᱱᱮ ᱡᱟᱦᱟᱸ ᱛᱤᱱᱟᱹᱜ ᱱᱮᱛᱟ ᱟᱨ ᱢᱚᱱᱛᱨᱤ ᱠᱚ ᱢᱮᱱᱟᱜ ᱠᱚᱣᱟ, ᱱᱩᱠᱩ ᱫᱚ ᱢᱟᱱᱮ ᱮᱠᱷᱮᱱ ᱟᱵᱚ ᱠᱚ ᱮᱲᱮᱭᱮᱫ ᱵᱚᱱᱟ᱾ ᱟᱨ ᱱᱩᱠᱩᱣᱟᱜ ᱫᱚ ᱫᱤᱠᱩᱣᱟᱜ ᱠᱚᱜᱮ ᱠᱚ ᱠᱟᱹᱢᱤᱭᱮᱫᱼᱟ ᱱᱟᱦᱟᱜ, ᱵᱟᱦᱨᱤᱭᱟᱜ ᱜᱮ ᱱᱟᱦᱟᱜ, ᱵᱤᱦᱟᱨᱤ ᱠᱚᱣᱟᱜ ᱜᱮ᱾ ᱟᱪᱪᱷᱟ᱾ ᱟᱫᱚ ᱱᱩᱠᱩ ᱡᱚᱛᱚ ᱱᱮᱛᱟ ᱠᱚ ᱟᱵᱚ ᱵᱤᱨᱳᱫᱷ ᱛᱮ ᱦᱩᱭ ᱫᱚᱨᱠᱟᱨᱚᱜ ᱠᱟᱱᱟ ᱢᱮᱱᱮᱫᱼᱟ᱾ ᱡᱷᱟᱲᱠᱷᱚᱸᱰ ᱨᱮ ᱡᱩᱫᱤ ᱟᱵᱚ ᱢᱟᱹᱞᱤᱠ ᱵᱮᱱᱟᱜ ᱥᱟᱱᱟᱭᱮᱫ ᱵᱚᱱᱟ, ᱛᱚ ᱱᱩᱠᱩ ᱱᱮᱛᱟᱣᱟᱜ ᱫᱩᱣᱟᱨᱟ ᱛᱮᱫᱚ ᱵᱟᱭ ᱦᱩᱭᱩᱜᱼᱟ᱾ ᱦᱳᱭ, ᱚᱱᱠᱟᱭ ᱟᱦᱣᱟᱱ ᱠᱮᱫ ᱠᱚᱣᱟ᱾ ᱟᱨ ᱱᱚᱣᱟ ᱢᱟᱱᱮ ᱞᱟᱹᱲᱦᱟᱹᱭ ᱨᱮ ᱟᱯᱮ ᱡᱚᱛᱚ ᱜᱚᱲᱚ ᱯᱮ, ᱡᱩᱣᱟᱹᱱ ᱠᱚᱲᱟ ᱠᱩᱲᱤ ᱠᱚ᱾ ᱟᱨ ᱵᱟᱝᱠᱷᱟᱱ ᱢᱟᱱᱮ ᱪᱮ ᱡᱟᱭᱨᱟᱢ ᱢᱟᱦᱟᱛᱚ ᱜᱮ ᱱᱚᱣᱟᱭ ᱠᱟᱹᱢᱤ ᱫᱟᱲᱮᱭᱟᱜᱼᱟ, ᱚᱱᱠᱟᱱ ᱠᱟᱛᱷᱟ ᱠᱚᱫᱚ ᱵᱟᱭ ᱜᱟᱱᱚᱜᱼᱟ᱾ ᱟᱨ ᱤᱧᱟᱹᱜ ᱥᱩᱢᱩᱝ ᱦᱚᱸ ᱢᱟᱢᱞᱟ ᱫᱚ ᱵᱟᱝ ᱠᱟᱱᱟ, ᱱᱚᱰᱮ ᱡᱷᱟᱲᱠᱷᱚᱸᱰ ᱫᱤᱥᱚᱢ ᱨᱮᱭᱟᱜ ᱢᱟᱢᱞᱟ ᱠᱟᱱᱟ᱾ ᱟᱨ ᱚᱱᱟ ᱤᱭᱟᱹ ᱟᱵᱚ ᱢᱟᱱᱮ ᱱᱚᱣᱟ ᱡᱟᱦᱟᱸ ᱡᱷᱟᱲᱠᱷᱚᱸᱰ ᱫᱤᱥᱚᱢ ᱛᱚ ᱢᱮᱱᱮᱫᱼᱟ, ᱱᱚᱜᱼᱚᱭ ᱚᱱᱮ ᱱᱩᱭ ᱵᱤᱨᱥᱟ ᱢᱩᱱᱰᱟ ᱡᱚᱱᱚᱢ ᱫᱤᱱ ᱨᱮ 2000 ᱨᱮ ᱵᱮᱱᱟᱣ ᱟᱠᱟᱱᱟ᱾ ᱟᱫᱚ ᱱᱚᱣᱟ ᱟᱹᱰᱤ ᱵᱮᱥ ᱡᱤᱱᱤᱥ ᱠᱟᱱᱟ, ᱵᱮᱱᱟᱣ ᱟᱠᱟᱱᱟ, ᱞᱮᱠᱤᱱ ᱡᱷᱟᱲᱠᱷᱚᱸᱰ ᱫᱤᱥᱚᱢ ᱫᱚ ᱢᱮᱱᱮᱫᱼᱟᱭ, ᱢᱟᱱᱮ ᱤᱭᱟᱹ, ᱢᱟᱱᱮ 1855 ᱨᱮᱜᱮ ᱟᱵᱚ ᱫᱚᱵᱚ ᱧᱟᱢ ᱡᱩᱛ ᱟᱠᱟᱫᱼᱟ ᱢᱮᱱᱮᱫᱼᱟᱭ᱾ ᱟᱨ ᱱᱩᱠᱩ ᱥᱤᱫᱩ ᱠᱟᱹᱱᱦᱩ ᱛᱟᱠᱚᱣᱟᱜ ᱞᱟᱹᱲᱦᱟᱹᱭ ᱠᱟᱛᱮᱫ ᱜᱮ ᱱᱚᱣᱟ ᱫᱷᱟᱹᱨᱛᱤ ᱫᱚᱵᱚ ᱧᱟᱢ ᱟᱠᱟᱫᱼᱟ᱾ ᱦᱳᱭ᱾ ᱟᱫᱚ ᱚᱱᱟ ᱠᱚ ᱟᱹᱰᱤ ᱢᱟᱱᱮ ᱱᱤᱛᱚᱜ ᱠᱚ ᱵᱟᱲᱟᱭ ᱫᱟᱲᱮᱭᱟᱜ ᱠᱟᱱᱟ, ᱡᱟᱦᱟᱸ ᱞᱮᱠᱟ ᱟᱵᱚ ᱵᱚ ᱢᱮᱱᱮᱫᱼᱟ, ᱤᱭᱟᱹ, ᱦᱟᱥᱟ ᱟᱨ ᱵᱷᱟᱥᱟ ᱵᱤᱡᱚᱭ ᱫᱤᱵᱚᱥ ᱵᱚ ᱢᱟᱱᱟᱣᱮᱫᱼᱟ, ᱛᱚ ᱟᱵᱚ ᱱᱤᱛᱚᱜ ᱱᱩᱠᱩ ᱠᱚ ᱚᱠᱟᱨᱮ ᱢᱮᱱᱮᱫᱼᱟ ᱠᱚ ᱵᱷᱟᱥᱟ ᱫᱤᱵᱚᱥ, ᱟᱞᱮ ᱦᱚᱸᱞᱮ ᱢᱟᱱᱟᱣ ᱜᱮᱭᱟ, ᱟᱨ ᱢᱟᱱᱟᱣᱮᱫ ᱜᱮᱭᱟᱞᱮ᱾ ᱟᱫᱚ ᱱᱤᱛᱚᱜ ᱱᱚᱣᱟ ᱱᱩᱭᱮ ᱢᱮᱱᱮᱫ ᱠᱷᱟᱱ ᱫᱚ ᱱᱚᱣᱟ ᱡᱚᱛᱚ ᱠᱚ ᱵᱟᱲᱟᱭᱟ᱾ ᱟᱨᱮ ᱡᱷᱟᱲᱠᱷᱚᱸᱰ ᱫᱤᱥᱚᱢ ᱢᱟ ᱢᱮᱱᱮᱫᱼᱟ, ᱱᱚᱜᱼᱚᱭ ᱤᱭᱟᱹ, 1855 ᱨᱮᱜᱮ ᱱᱚᱣᱟ ᱢᱟᱱᱮ ᱥᱤᱫᱩ ᱠᱟᱹᱱᱦᱩ ᱛᱮᱠᱚ ᱞᱟᱹᱲᱦᱟᱹᱭ ᱠᱟᱛᱮ ᱠᱚ ᱱᱚᱣᱟ ᱠᱚ ᱢᱟᱱᱮ ᱡᱤᱛᱠᱟᱹᱨ ᱟᱠᱟᱫ ᱵᱚᱱᱟ᱾ ᱦᱳᱭ, ᱚᱱᱟ ᱠᱚᱜᱮ ᱥᱟᱨ᱾ ᱟᱨ ᱱᱚᱣᱟ ᱢᱟᱱᱮ ᱱᱚᱣᱟ ᱞᱟᱹᱲᱦᱟᱹᱭ ᱡᱟᱹᱨᱤ ᱛᱟᱦᱮᱱᱟ ᱟᱹᱣᱨᱤ ᱵᱚ ᱧᱟᱢ ᱵᱷᱳᱨ᱾ ᱟᱨ ᱱᱩᱠᱩ ᱠᱚᱵᱚ ᱞᱟᱜᱟ ᱠᱚᱣᱟ, ᱚᱱᱠᱟᱱ ᱢᱟᱱᱮ ᱤᱭᱟᱹ ᱦᱚᱸ ᱦᱤᱡᱩᱜ ᱠᱟᱱᱟ᱾ ᱟᱫᱚ ᱠᱩᱞᱤ ᱫᱚ ᱱᱚᱣᱟ ᱜᱮ ᱦᱤᱡᱩᱜ, ᱟᱢᱮᱢ ᱢᱮᱱ ᱠᱮᱫ ᱞᱮᱠᱟ, ᱚᱠᱟ ᱨᱟᱡᱽ ᱨᱮ 10ᱴᱤ ᱪᱮ ᱱᱚᱴᱤ ᱵᱷᱟᱥᱟ ᱨᱟᱡᱽ ᱵᱷᱟᱥᱟ ᱵᱮᱱᱟᱣ ᱟᱠᱟᱱᱟ? ᱡᱮᱛᱮ ᱨᱟᱡᱽ ᱨᱮᱜᱮ ᱛᱚ ᱢᱤᱫᱴᱟᱝ ᱜᱮ᱾ ᱦᱮᱸ ᱥᱟᱨ᱾ ᱟᱪᱪᱷᱟ, ᱴᱷᱤᱠ ᱜᱮᱭᱟ, ᱩᱱᱤᱭᱟᱜ ᱠᱷᱚᱵᱚᱨᱮᱢ ᱞᱟᱹᱭᱟᱫ ᱠᱚᱣᱟ, ᱯᱷᱟᱭᱴᱟᱨ, ᱨᱟᱭᱴᱟᱨ᱾ ᱦᱮᱸ, ᱟᱨ ᱢᱟᱱᱮ ᱚᱱᱟᱧ ᱞᱟᱹᱭᱟᱫ ᱠᱚᱣᱟ ᱥᱮ, ᱩᱱ ᱨᱮᱠᱚ ᱢᱮᱱᱫᱟ, "ᱱᱩᱭ ᱫᱚ ᱱᱚᱝᱠᱟ ᱜᱮ ᱨᱚᱲᱟᱭ", ᱟᱡ ᱜᱮ ᱞᱟᱹᱭᱚᱜ ᱠᱟᱱᱟᱭ ᱥᱟᱨ᱾ ᱟᱨ ᱢᱤᱫᱴᱮᱡ ᱴᱨᱟᱭᱤᱵᱽ ᱴᱤᱵᱷᱤ ᱨᱮᱱᱟᱜ ᱨᱤᱯᱳᱨᱴ ᱛᱮᱦᱮᱧ ᱜᱮ ᱧᱮᱞᱮᱫ ᱛᱟᱦᱮᱱᱟ ᱥᱟᱨ᱾ ᱟᱪᱪᱷᱟ᱾ ᱧᱮᱞᱮᱫ ᱛᱟᱦᱮᱱᱤᱧ ᱥᱮ, ᱚᱱᱟᱨᱮ ᱡᱚᱛᱚ ᱠᱚ ᱨᱚᱲᱮᱫ ᱜᱮᱭᱟ ᱥᱟᱨ, 22 ᱰᱤᱥᱮᱢᱵᱚᱨ 2003 ᱨᱮ ᱮᱭᱤᱴ ᱥᱤᱰᱩᱞ ᱠᱟᱱᱟ ᱥᱟᱨ, ᱢᱮᱱᱠᱷᱟᱱ ᱟᱵᱮᱱᱟᱜ ᱧᱩᱛᱩᱢ ᱫᱚ ᱵᱟᱝ ᱜᱮᱠᱚ ᱦᱟᱛᱟᱣ ᱮᱫᱟ ᱥᱟᱨ, ᱚᱱᱟ ᱨᱮᱞᱤᱧ ᱧᱮᱞ ᱠᱮᱫᱟ ᱟᱹᱞᱤᱧ᱾ ᱦᱮᱸ᱾ ᱟᱫᱚ ᱥᱟᱨ, ᱱᱚᱣᱟ ᱫᱚ ᱯᱟᱠᱠᱟ ᱵᱟᱲᱟᱭᱚᱜ ᱠᱟᱱᱟ ᱠᱤ ᱦᱤᱝᱥᱟ ᱥᱩᱭᱟᱹ ᱛᱮᱜᱮ ᱥᱟᱨ, ᱠᱷᱟᱹᱞᱤ ᱠᱚ ᱢᱮᱱ ᱮᱫᱟ ᱵᱷᱟᱥᱟ ᱢᱳᱨᱪᱟ, ᱚᱱᱟ ᱠᱚ ᱨᱚᱲ ᱮᱫᱟ᱾ ᱟᱪᱪᱷᱟ, ᱟᱪᱪᱷᱟ, ᱤᱱᱟᱹᱜ ᱨᱮᱦᱚᱸ ᱠᱚ ᱨᱚᱲᱮᱫ ᱠᱷᱟᱱ ᱵᱷᱟᱥᱟ ᱢᱳᱨᱪᱟ, ᱛᱚ ᱵᱷᱟᱥᱟ ᱢᱳᱨᱪᱟ ᱨᱤᱱᱤᱡ ᱯᱨᱮᱥᱤᱰᱮᱱᱴ ᱢᱟ ᱚᱠᱚᱭ ᱠᱟᱱᱟᱭ? ᱚᱱᱟ ᱠᱟᱹᱡ ᱠᱟᱹᱡ ᱛᱮᱢᱟ ᱯᱟᱸᱡᱟ ᱚᱰᱚᱠᱚᱜ ᱜᱮᱭᱟ ᱛᱚ᱾ ᱥᱟᱨ, ᱚᱱᱟ ᱢᱟ ᱴᱷᱤᱠ ᱜᱮ, ᱛᱚ ᱚᱱᱟ ᱨᱮᱞᱤᱧ ᱠᱚᱢᱮᱱᱴ ᱟᱜ ᱠᱚᱣᱟ, ᱥᱟᱞᱠᱷᱟᱱ ᱢᱩᱨᱢᱩ ᱚᱞ ᱟᱠᱟᱫᱟᱞᱤᱧ ᱠᱚᱢᱮᱱᱴ ᱨᱮ, ᱟᱨ